ᱡᱚᱦᱟᱨ ᱜᱮ ᱫᱮᱥ ᱫᱤᱥᱚᱢ ᱨᱮᱱ ᱯᱮᱲᱟ ᱦᱚᱲ ᱠᱚ, ᱡᱟᱦᱟᱸᱭ ᱠᱚ ᱱᱚᱣᱟ ᱤᱭᱩᱴᱩᱵᱽ ᱪᱮᱱᱮᱞ ᱯᱮ ᱧᱮᱞᱮᱫ ᱛᱟᱵᱚᱱᱟ᱾ ᱟᱫᱚ ᱱᱟᱦᱟᱜ ᱛᱮᱦᱮᱧᱟᱜ ᱜᱟᱞᱢᱟᱨᱟᱣ ᱛᱮᱱᱟᱜ ᱫᱚ ᱱᱟᱦᱟᱜ ᱱᱚᱣᱟ ᱠᱟᱱᱟ᱾ ᱟᱪᱪᱷᱟ, ᱜᱩᱨᱩ ᱵᱟᱵᱟ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱨ ᱥᱩᱞᱮᱱ ᱵᱚᱠᱚᱧ, ᱢᱟ ᱡᱚᱦᱟᱨ ᱜᱮ᱾ ᱦᱮᱸ᱾ ᱟᱫᱚ ᱱᱟᱦᱟᱜ ᱤᱧ ᱢᱟᱛᱚ ᱵᱚᱦᱚᱜ ᱢᱟ ᱜᱩᱨᱜᱩᱨᱟᱹ ᱩᱛᱟᱹᱨ ᱟᱠᱟᱱ ᱛᱤᱧᱟᱹ᱾ ᱟᱫᱚ ᱜᱩᱨᱜᱩᱨᱟᱹ ᱵᱚᱞᱛᱮ ᱱᱚᱝᱠᱟ ᱜᱩᱨᱜᱩᱨᱟᱹᱜ ᱠᱟᱱᱟ ᱡᱮ ᱟᱫᱚᱢ ᱠᱚᱫᱚ ᱠᱚ ᱢᱮᱱᱮᱫ ᱛᱟᱵᱚᱱᱟ ᱡᱮ ᱢᱟᱜᱽ ᱵᱚᱸᱜᱟ ᱜᱮ ᱯᱟᱹᱭᱞᱟᱹ, ᱥᱮᱨᱢᱟ ᱨᱮᱱᱟᱜ ᱯᱟᱹᱭᱞᱟᱹ᱾ ᱟᱨ ᱟᱫᱚᱢ ᱠᱚᱫᱚ ᱠᱚ ᱢᱮᱱᱮᱫ ᱛᱟᱵᱚᱱᱟ ᱱᱟᱦᱟᱜ ᱱᱚᱣᱟ ᱯᱷᱟᱹᱜᱩᱱ ᱪᱟᱸᱫᱳ ᱜᱮ ᱱᱟᱦᱟᱜ ᱯᱟᱹᱭᱞᱟᱹ ᱥᱮᱨᱢᱟ ᱮᱱᱛᱮ, ᱥᱮᱨᱢᱟ ᱨᱮᱱᱟᱜ ᱯᱟᱹᱭᱞᱟᱹ ᱮᱱᱛᱮ᱾ ᱟᱪᱪᱷᱟ᱾ ᱟᱫᱚ ᱚᱠᱟᱴᱟᱜ ᱡᱮ ᱴᱷᱤᱠᱟ, ᱤᱧ ᱚᱱᱟ ᱚᱠᱟ ᱦᱚᱸ ᱵᱟᱹᱧ ᱵᱩᱡᱽ ᱛᱤᱭᱳᱜ ᱫᱟᱲᱮᱭᱟᱜ ᱠᱟᱱᱟ᱾ ᱟᱪᱪᱷᱟ, ᱜᱩᱨᱩ ᱵᱟᱵᱟ, ᱠᱟᱹᱴᱤᱡ ᱱᱚᱣᱟ ᱤᱫᱤ ᱠᱟᱛᱮ ᱞᱟᱹᱭ ᱛᱟᱵᱚᱱ ᱢᱮᱥᱮ, ᱚᱠᱟᱴᱟᱜ ᱵᱟᱝ ᱫᱚ ᱴᱷᱤᱠᱟ? ᱵᱟᱝᱟ, ᱱᱚᱣᱟ ᱫᱚ ᱦᱟᱸᱜ ᱠᱷᱟᱱ ᱫᱤᱥᱚᱢ ᱦᱚᱲ ᱫᱚ ᱪᱮᱫ ᱠᱚ ᱵᱮᱥᱤᱨ ᱞᱟᱹᱭᱟ? ᱵᱷᱟᱜᱽ ᱜᱮ ᱦᱟᱸᱜ ᱠᱷᱟᱱ ᱢᱟᱜᱽ ᱪᱟᱸᱫᱳ ᱜᱮᱠᱚ ᱢᱮᱱ ᱮᱫᱟ᱾ ᱟᱫᱚ ᱢᱟᱜᱽ ᱪᱟᱸᱫᱳ ᱜᱮ ᱡᱟᱹᱱᱤᱡ ᱠᱷᱟᱱ ᱦᱚᱭᱛᱳ ᱱᱟᱣᱟ ᱥᱮᱨᱢᱟ ᱫᱚ ᱥᱮ ᱱᱟᱣᱟ ᱪᱟᱸᱫᱳ ᱠᱟᱱ ᱛᱟᱵᱚᱱᱟ ᱡᱟᱹᱱᱤᱡ ᱠᱷᱟᱱ, ᱤᱧᱟᱹᱜ ᱩᱭᱦᱟᱹᱨ ᱛᱮᱫᱚ ᱦᱟᱸᱜ ᱠᱷᱟᱱ᱾ ᱟᱫᱚ ᱜᱩᱨᱩ ᱵᱟᱵᱟ ᱦᱟᱸᱜ ᱠᱷᱟᱱ ᱚᱠᱟ ᱞᱮᱠᱟᱭ ᱢᱮᱱ ᱮᱫᱟ ᱦᱟᱸᱜ ᱠᱷᱟᱱ᱾ ᱟᱫᱚ ᱤᱧ ᱦᱚᱸ ᱚᱱᱠᱟ ᱜᱮ ᱵᱮᱥᱤᱨ ᱵᱷᱟᱜᱽ ᱦᱚᱲ ᱜᱤᱧ ᱟᱸᱡᱚᱢᱮᱫ ᱠᱚᱣᱟ᱾ ᱦᱳᱭ᱾ ᱡᱮ ᱞᱟᱹᱭᱮᱫ ᱠᱚ ᱱᱚᱣᱟ ᱢᱟᱜᱽ ᱪᱟᱸᱫᱳ ᱜᱮ ᱟᱵᱚᱱᱟᱜ ᱫᱚ ᱥᱮᱨᱢᱟ ᱨᱮᱱᱟᱜ ᱯᱟᱹᱭᱞᱟᱹ ᱪᱟᱸᱫᱳ ᱠᱟᱱᱟ ᱮᱱᱛᱮ᱾ ᱟᱫᱚ ᱛᱮᱦᱮᱧ ᱡᱟᱦᱟᱸ ᱱᱚᱣᱟ ᱠᱟᱛᱷᱟ ᱦᱟᱸᱜ ᱵᱤᱱ ᱮᱦᱚᱵ ᱟᱠᱟᱫ ᱛᱟᱵᱚᱱᱟ, ᱱᱚᱣᱟ ᱫᱚ ᱟᱹᱰᱤ, ᱢᱟᱱᱮ, ᱡᱚᱴᱤᱞ ᱠᱟᱛᱷᱟ ᱠᱟᱱᱟ᱾ ᱟᱨ ᱟᱵᱚᱣᱟᱜ ᱟᱞᱳᱪᱚᱱᱟ ᱨᱮᱱᱟᱜ ᱞᱮᱠᱟᱱ ᱵᱤᱥᱚᱭ ᱫᱚ ᱱᱚᱣᱟ ᱫᱚ ᱵᱟᱝ ᱠᱟᱱᱟ᱾ ᱪᱮᱫᱟᱜ ᱥᱮ ᱩᱱ ᱢᱟᱨᱟᱝ ᱫᱤᱥᱚᱢ, ᱩᱱᱟᱹᱜ ᱢᱟᱹᱡᱷᱤ ᱢᱮᱱᱟᱜ ᱠᱚᱣᱟ, ᱩᱱᱟᱹᱜ ᱯᱟᱨᱜᱟᱱᱟ ᱢᱮᱱᱟᱜ ᱠᱚᱣᱟ, ᱟᱵᱚ ᱫᱚ ᱚᱱᱟ ᱛᱤᱱᱟᱹᱜ ᱦᱩᱰᱤᱧ ᱵᱚᱱ ᱵᱟᱲᱟᱭᱟ ᱦᱟᱸᱜ᱾ ᱛᱚ ᱮᱱ ᱨᱮᱦᱚᱸ ᱡᱚᱠᱷᱚᱱ ᱛᱮᱦᱮᱧ ᱠᱟᱛᱷᱟ ᱵᱤᱱ ᱮᱦᱚᱵ ᱠᱟᱫᱟ, ᱞᱟᱹᱭ ᱛᱚ ᱦᱩᱭᱩᱜ ᱜᱮᱭᱟ᱾ ᱟᱫᱚ ᱤᱧ ᱦᱚᱸ ᱜᱤᱫᱽᱨᱟᱹ ᱠᱷᱚᱱᱤᱧ ᱟᱸᱡᱚᱢ ᱠᱟᱫᱟ ᱡᱮ ᱟᱠᱷᱟᱱ ᱡᱟᱛᱨᱟ᱾ ᱟᱠᱷᱟᱱ ᱡᱟᱛᱨᱟ, ᱦᱳᱭ᱾ ᱢᱟᱱᱮ ᱥᱟᱠᱨᱟᱛ ᱯᱟᱨᱚᱢ ᱞᱮᱱᱠᱷᱟᱱ ᱫᱚᱥᱟᱨ ᱦᱤᱞᱳᱜ ᱫᱚ ᱱᱟᱣᱟ ᱥᱮᱨᱢᱟ, ᱢᱟᱱᱮ ᱱᱟᱦᱮᱞ ᱠᱚᱠᱚ ᱡᱚᱲᱟᱣᱟ᱾ ᱟᱨ ᱤᱱᱟᱹ ᱦᱤᱞᱳᱜ ᱡᱟᱦᱟᱸᱭ ᱟᱹᱛᱩ ᱢᱟᱹᱡᱷᱤ ᱦᱩᱭᱩᱜ, ᱡᱟᱦᱟᱸᱭ ᱜᱮ ᱦᱮᱡ ᱞᱮᱱᱠᱷᱟᱱ ᱜᱚᱰᱟᱭᱟᱠᱚ ᱡᱮ ᱢᱤᱫᱴᱟᱝ ᱥᱮᱨᱢᱟ ᱞᱮ ᱞᱮᱵᱮᱫ ᱯᱩᱨᱟᱹᱣ ᱠᱮᱫᱟ᱾ ᱢᱟᱱᱮ ᱥᱟᱠᱨᱟᱛ ᱫᱚ ᱵᱟᱨᱟᱵᱟᱨᱤ ᱫᱤᱱ ᱠᱚ ᱢᱮᱛᱟᱜ ᱠᱟᱱ ᱛᱟᱵᱚᱱᱟ᱾ ᱠᱟᱱᱟ, ᱦᱳᱭ᱾ ᱛᱟᱦᱞᱮ ᱚᱱᱟ ᱥᱟᱠᱨᱟᱛ, ᱥᱤᱧ ᱥᱟᱠᱨᱟᱛ ᱫᱚᱥᱟᱨ ᱡᱟᱦᱟᱸ ᱯᱳᱭᱞᱳ ᱢᱟᱜᱽ, ᱚᱱᱟ ᱫᱚ ᱦᱟᱸᱜ ᱟᱵᱚᱣᱟᱜ ᱥᱟᱱᱛᱟᱲᱤ ᱛᱮ ᱱᱟᱣᱟ ᱥᱮᱨᱢᱟ ᱢᱮᱱᱛᱮ ᱠᱚ ᱢᱟᱱᱟᱣ ᱵᱟᱛᱟᱣ ᱟᱹᱜᱩᱭᱮᱫᱟ᱾ ᱛᱚᱵᱮ ᱢᱮᱱᱠᱷᱟᱱ ᱤᱧ ᱛᱚ ᱟᱭᱢᱟ ᱜᱩᱨᱩ ᱠᱚ ᱥᱟᱞᱟᱜ ᱤᱧ ᱧᱟᱯᱟᱢ ᱵᱟᱲᱟ ᱟᱠᱟᱱᱟ, ᱠᱩᱞᱤ ᱵᱟᱲᱟ ᱟᱠᱟᱫ ᱠᱚᱣᱟᱹᱧ᱾ ᱟᱫᱚ ᱟᱭᱢᱟ ᱜᱩᱨᱩ ᱜᱮᱠᱚ ᱢᱮᱱᱫᱟ, ᱵᱟᱝᱟ, ᱥᱟᱱᱛᱟᱲᱤ ᱛᱮᱫᱚ ᱟᱵᱚᱣᱟᱜ ᱫᱚ ᱵᱟᱦᱟ ᱵᱚᱸᱜᱟ ᱜᱮ ᱯᱳᱭᱞᱳ ᱪᱟᱸᱫᱳ ᱠᱟᱱᱟ᱾ ᱵᱟᱦᱟ ᱵᱚᱸᱜᱟ ᱜᱮ? ᱦᱳᱭ, ᱱᱚᱝᱠᱟ ᱠᱚ ᱞᱟᱹᱭᱫᱟ᱾ ᱟᱪᱪᱷᱟ᱾ ᱟᱫᱚ ᱢᱚᱱᱮ ᱢᱚᱱᱮ ᱛᱮ ᱚᱱᱟ ᱵᱤᱪᱟᱹᱨ ᱠᱤᱫᱟᱹᱧ, ᱵᱤᱪᱟᱹᱨ ᱠᱤᱫᱟᱹᱧ, ᱟᱹᱰᱤ ᱡᱳᱨᱤᱧ ᱵᱤᱪᱟᱹᱨ ᱠᱮᱫᱟ᱾ ᱟᱨ ᱠᱟᱹᱢᱤ ᱠᱚᱧ ᱧᱮᱞ ᱠᱮᱫ ᱛᱟᱵᱚᱱᱟ᱾ ᱟᱫᱚ ᱚᱱᱠᱟ ᱞᱮᱠᱟᱛᱮ ᱤᱧ ᱦᱚᱸᱧ ᱫᱤᱥᱟᱹᱭᱫᱟ, ᱯᱟᱞᱮᱫ ᱵᱟᱦᱟ ᱵᱚᱸᱜᱟ ᱜᱮ ᱯᱳᱭᱞᱳ ᱪᱟᱸᱫᱳ ᱦᱩᱭ ᱫᱟᱲᱮᱭᱟᱜᱼᱟ᱾ ᱟᱪᱪᱷᱟ, ᱜᱩᱨᱩ ᱵᱟᱵᱟ, ᱚᱱᱮ ᱡᱟᱦᱟᱸ ᱵᱮᱛᱠᱩᱸᱫᱽᱨᱤ ᱟᱵᱚᱱᱟᱜ ᱵᱤᱫᱽᱫᱟᱹᱜᱟᱲ ᱰᱟᱹᱦᱤ ᱨᱮ, ᱟᱪᱪᱷᱟ, ᱚᱱᱟ ᱵᱟᱠᱷᱨᱟ ᱛᱮ ᱚᱸᱰᱮ ᱦᱚᱸ ᱠᱟᱹᱴᱤᱡ ᱜᱟᱞᱢᱟᱨᱟᱣ ᱦᱩᱭ ᱞᱮᱱ ᱛᱟᱦᱮᱸᱱᱟ ᱥᱮ? ᱟᱫᱚ ᱚᱸᱰᱮ ᱜᱟᱞᱢᱟᱨᱟᱣ ᱨᱮ ᱪᱮᱫ ᱠᱚ ᱜᱚᱴᱟ ᱞᱮᱫ ᱛᱟᱦᱮᱸᱫ? ᱦᱮᱸ, ᱱᱚᱣᱟ ᱫᱚ ᱤᱧ ᱴᱷᱮᱱ ᱠᱟᱜᱚᱡᱽ ᱢᱮᱱᱟᱜᱼᱟ, 1977, ᱦᱮᱸ, ᱢᱟᱱᱮ 1977 ᱥᱟᱞ ᱨᱮ, ᱡᱟᱦᱟᱸ ᱫᱚ ᱟᱹᱰᱤ ᱢᱟᱨᱟᱝ ᱥᱮᱱᱮᱞᱮᱫ ᱦᱩᱭ ᱞᱮᱱᱟ᱾ ᱩᱱ ᱫᱚ ᱡᱷᱟᱲᱠᱷᱚᱸᱰ ᱨᱟᱡᱽᱡᱚ ᱵᱟᱝ ᱛᱟᱦᱮᱸ ᱠᱟᱱᱟ, ᱵᱤᱦᱟᱨ᱾ ᱟᱪᱪᱷᱟ᱾ ᱵᱤᱦᱟᱨ, ᱟᱥᱟᱢ, ᱩᱲᱤᱥᱥᱟ ᱟᱨ ᱱᱚᱣᱟ ᱵᱮᱝᱜᱚᱞ, ᱯᱩᱱᱭᱟ ᱨᱟᱡᱽᱡᱚ ᱨᱮᱱ, ᱢᱟᱱᱮ ᱚᱱᱟ ᱠᱚ ᱧᱩᱛᱩᱢᱟᱜ ᱛᱟᱦᱮᱸᱫ All India Adivasi Santal Conference 1977, ᱡᱟᱦᱟᱸ ᱫᱚ ᱡᱷᱟᱲᱜᱨᱟᱢ ᱡᱮᱞᱟ ᱨᱮᱱᱟᱜ, ᱱᱤᱛᱚᱜ ᱫᱚ ᱡᱷᱟᱲᱜᱨᱟᱢ ᱡᱮᱞᱟ, ᱚᱱᱟ ᱫᱚ ᱢᱮᱫᱽᱱᱤᱯᱩᱨ ᱡᱮᱞᱟ᱾ ᱚᱱᱟ ᱫᱚ ᱢᱮᱫᱽᱱᱤᱯᱩᱨ ᱡᱮᱞᱟ ᱛᱟᱦᱮᱸ ᱠᱟᱱᱟ᱾ ᱦᱳᱭ, ᱢᱮᱫᱽᱱᱤᱯᱩᱨ ᱡᱮᱞᱟ ᱨᱮᱱᱟᱜ ᱚᱱᱟ ᱵᱮᱛᱠᱩᱸᱫᱽᱨᱤ ᱰᱟᱹᱦᱤ, ᱡᱟᱦᱟᱸ ᱟᱵᱚᱣᱟᱜ ᱵᱤᱫᱽᱫᱟᱹᱜᱟᱲ ᱰᱟᱹᱦᱤ, ᱦᱳᱭ, ᱡᱮᱜᱮᱛ ᱡᱟᱠᱟᱛ ᱡᱟᱦᱟᱸ ᱵᱤᱫᱽᱫᱟᱹᱜᱟᱲ, ᱡᱮᱜᱮᱛ ᱵᱤᱫᱽᱫᱟᱹᱜᱟᱲ, ᱦᱳᱭ᱾ ᱚᱸᱰᱮ ᱱᱟᱦᱟᱜ 18 ᱟᱨ 19, ᱢᱟᱱᱮ 18-19 ᱯᱷᱮᱵᱽᱨᱩᱣᱟᱨᱤ ᱨᱮᱱᱟᱜ 18-19 ᱨᱮ ᱰᱮᱞᱤᱜᱮᱴ ᱥᱮᱥᱚᱱ ᱦᱩᱭ ᱞᱮᱱᱟ, ᱟᱨ 20 ᱯᱷᱮᱵᱽᱨᱩᱣᱟᱨᱤ, ᱢᱟᱱᱮ 20 ᱯᱷᱮᱵᱽᱨᱩᱣᱟᱨᱤ ᱫᱚ ᱳᱯᱮᱱ ᱥᱮᱥᱚᱱ ᱦᱩᱭ ᱞᱮᱱᱟ᱾ ᱳᱯᱮᱱ ᱥᱮᱥᱚᱱ, ᱟᱪᱪᱷᱟ᱾ ᱚᱸᱰᱮ ᱡᱟᱦᱟᱸ ᱱᱚᱰᱮ ᱠᱚ ᱚᱞ ᱟᱠᱟᱫᱟ ᱡᱮ ᱯᱳᱭᱞᱳ ᱨᱮᱜᱮ ᱢᱮᱱᱟᱜᱼᱟ ᱢᱤᱫ ᱱᱟᱢᱵᱟᱨ ᱥᱤᱨᱤᱭᱟᱞ ᱨᱮ ᱢᱟᱜᱽ, ᱱᱟᱣᱟ ᱥᱮᱨᱢᱟ, first day of appearance of the moon. ᱢᱟᱜᱽ ᱜᱮ ᱱᱟᱣᱟ ᱥᱮᱨᱢᱟ ᱠᱚ ᱢᱮᱱ ᱮᱫᱟ᱾ ᱢᱟᱜᱽ ᱜᱮ ᱱᱟᱣᱟ ᱥᱮᱨᱢᱟ ᱠᱚ ᱢᱮᱱ ᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱦᱟᱸᱜ ᱠᱚ ᱞᱟᱹᱭᱫᱟ ᱡᱮ first day of appearance of the moon, ᱱᱚᱣᱟ ᱠᱟᱛᱷᱟ ᱫᱚᱠᱚ ᱞᱟᱹᱭ ᱦᱚᱪᱚ ᱠᱟᱫᱟ ᱡᱮ ᱪᱟᱸᱫᱳ ᱢᱩᱞᱩᱜ, ᱯᱳᱥ ᱪᱟᱸᱫᱳᱭ ᱟᱢᱵᱟᱵᱟᱹᱥᱭᱟᱹᱭᱮᱱᱟ, ᱛᱟᱨ ᱫᱚᱥᱟᱨ ᱦᱤᱞᱳᱜ ᱡᱟᱦᱟᱸ ᱢᱩᱞᱩᱜᱚᱜ ᱠᱟᱱᱟ, ᱚᱱᱟᱴᱟᱜ ᱱᱟᱣᱟ ᱥᱮᱨᱢᱟ ᱠᱚ ᱞᱟᱹᱭ ᱦᱚᱪᱚ ᱠᱟᱫᱟ᱾ ᱟᱪᱪᱷᱟ, ᱟᱪᱪᱷᱟ᱾ ᱟᱨ ᱟᱵᱚ ᱡᱟᱦᱟᱸ ᱵᱚᱱ ᱯᱟᱞᱚᱱ ᱫᱟ, ᱚᱱᱟ ᱫᱚ ᱵᱟᱝᱞᱟ ᱛᱮ ᱯᱳᱥ ᱥᱚᱝᱠᱨᱟᱱᱛᱤ ᱫᱚᱥᱟᱨ ᱦᱤᱞᱳᱜ ᱯᱳᱭᱞᱟ ᱢᱟᱜᱽ ᱵᱚᱱ ᱢᱟᱱᱟᱣ ᱫᱟ ᱱᱟᱣᱟ ᱥᱮᱨᱢᱟ, ᱚᱸᱰᱮ ᱛᱚᱯᱷᱟᱛᱚᱜ ᱠᱟᱱᱟ ᱱᱚᱣᱟ᱾ ᱦᱳᱭ᱾ ᱚ᱾ ᱟᱫᱚ ᱚᱱᱟ ᱫᱚ ᱦᱟᱸᱜ ᱡᱟᱠ, ᱚᱱᱟ ᱢᱤᱫᱴᱟᱝ ᱟᱞᱟᱫᱟ ᱠᱟᱛᱷᱟ ᱠᱟᱱᱟ ᱡᱮ ᱵᱟᱝᱞᱟ ᱛᱟᱹᱨᱤᱠᱷ ᱟᱨ ᱪᱟᱸᱫᱳ, ᱱᱚᱣᱟ ᱨᱮ ᱟᱵᱚ ᱢᱤᱫᱴᱟᱝ ᱜᱚᱲᱵᱚᱲ ᱢᱮᱱᱟᱜ ᱛᱟᱵᱚᱱᱟ᱾ ᱦᱚᱸ, ᱚᱱᱟ ᱫᱚ ᱢᱮᱱᱟᱜᱼᱟ᱾ ᱟᱹᱰᱤ ᱢᱟᱨᱟᱝ ᱜᱚᱲᱵᱚᱲ, ᱚᱸᱰᱮ ᱜᱮᱵᱚᱱ ᱜᱚᱱᱰᱚᱜᱳᱞ ᱟᱠᱟᱱᱟ᱾ ᱟᱫᱚ ᱛᱮᱦᱮᱧ ᱟᱹᱵᱤᱱ ᱡᱟᱦᱟᱸ ᱯᱨᱚᱥᱱᱚ ᱵᱤᱱ ᱫᱚᱦᱚ ᱥᱮ ᱠᱩᱠᱞᱤ, ᱤᱧ ᱫᱚ ᱦᱟᱸᱜ ᱪᱮᱫᱟᱜ ᱤᱧ ᱞᱟᱹᱭᱫᱟ ᱡᱮ ᱵᱟᱦᱟ ᱵᱚᱸᱜᱟ ᱜᱮ ᱯᱳᱭᱞᱳ ᱠᱟᱱᱟ, ᱟᱨ ᱱᱚᱣᱟ ᱞᱟᱹᱜᱤᱫ ᱛᱮᱫᱚ ᱟᱹᱰᱤ ᱠᱚᱢ ᱜᱩᱨᱩ ᱜᱮᱠᱚ ᱤᱧ ᱫᱚᱠᱚ ᱥᱤᱠᱟᱹᱣ ᱡᱮ ᱵᱟᱦᱟ ᱵᱚᱸᱜᱟ ᱯᱳᱭᱞᱳ ᱠᱟᱱᱟ᱾ ᱟᱨ ᱫᱤᱥᱚᱢ ᱡᱟᱠᱟᱛ ᱦᱚᱲ ᱜᱮᱠᱚ ᱞᱟᱹᱭᱫᱟ, ᱟᱵᱟᱨ ᱱᱩᱠᱩ ᱡᱮ ᱱᱩᱱ ᱢᱟᱨᱟᱝ ᱢᱤᱫᱩᱱ ᱠᱚ ᱫᱚᱦᱚ ᱞᱮᱫᱟ, ᱛᱟᱦᱚᱞᱮ ᱱᱩᱠᱩ ᱠᱷᱚᱱ ᱠᱤ, ᱱᱩᱠᱩ ᱠᱤ ᱩᱭᱦᱟᱹᱨ ᱫᱤᱥᱟᱹ ᱵᱟᱝ ᱛᱟᱦᱮᱸ ᱠᱟᱱᱟ? ᱦᱳᱭ, ᱦᱳᱭ, ᱡᱮᱦᱮᱛᱩ ᱚᱸᱰᱮ ᱦᱟᱸᱜ ᱠᱷᱟᱱ ᱩᱱ ᱢᱟᱨᱟᱝ, ᱩᱱ ᱢᱟᱨᱟᱝ, ᱢᱟᱱᱮ ᱜᱚᱴᱟ ᱵᱷᱟᱨᱚᱛ ᱨᱮ ᱩᱱ ᱫᱚ ᱟᱨ ᱜᱩᱨᱩ ᱜᱚᱢᱠᱮ ᱛᱟᱦᱮᱸ ᱠᱟᱱᱟᱭ ᱵᱟᱝᱢᱟ᱾ ᱟᱪᱪᱷᱟ, ᱟᱪᱪᱷᱟ᱾ ᱜᱩᱨᱩ ᱜᱚᱢᱠᱮ ᱫᱚᱭ ᱛᱟᱦᱮᱸ ᱠᱟᱱᱟ᱾ ᱟᱨ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ, ᱩᱱᱤ ᱦᱚᱸᱭ ᱛᱟᱦᱮᱸ ᱠᱟᱱᱟ ᱚᱱᱟ ᱫᱩᱯᱲᱩᱵ ᱨᱮ᱾ ᱟᱪᱪᱷᱟ, ᱚᱱᱟ ᱫᱩᱯᱲᱩᱵ ᱨᱮ᱾ ᱦᱮᱸ, ᱥᱤᱵᱩ ᱥᱚᱨᱮᱱ ᱦᱚᱸ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱚᱸ᱾ ᱟᱫᱚ ᱟᱵᱚ ᱡᱟᱦᱟᱸ ᱵᱚᱱ ᱠᱟᱹᱢᱤ ᱠᱟᱱᱟ, ᱚᱱᱟ ᱠᱟᱹᱢᱤ ᱞᱮᱠᱟᱛᱮ ᱧᱮᱞᱚᱜ ᱠᱟᱱᱟ ᱡᱮ ᱢᱟᱜᱽ ᱫᱚ ᱢᱩᱪᱟᱹᱫ ᱪᱟᱸᱫᱚ ᱠᱟᱱᱟ, ᱵᱟᱦᱟ ᱫᱚ ᱯᱳᱭᱞᱳ ᱪᱟᱸᱫᱚ ᱠᱟᱱᱟ᱾ ᱪᱮᱫ ᱞᱮᱠᱟ? ᱢᱚᱱᱮ ᱠᱟᱜ ᱢᱮ ᱱᱤᱛᱚᱜ ᱱᱚᱣᱟ ᱟᱵᱚ ᱯᱚᱪᱷᱤᱢ ᱵᱟᱝᱞᱟ ᱯᱚᱱᱚᱛ ᱨᱮ ᱡᱟᱱᱩᱣᱟᱨᱤ ᱪᱟᱸᱫᱳ ᱨᱮᱱᱟᱜ ᱫᱚᱥᱟᱨ ᱢᱟᱹᱦᱤᱛ ᱫᱚ ᱦᱩᱭᱩᱜ ᱠᱟᱱᱟ ᱵᱩᱠ ᱰᱮ᱾ ᱢᱟᱱᱮ ᱤᱱᱟᱹ ᱦᱤᱞᱳᱜ ᱯᱚᱛᱚᱵ ᱠᱚ ᱮᱢᱟ ᱠᱚᱣᱟ ᱟᱨ ᱠᱮᱞᱟᱥ ᱠᱚ ᱪᱟᱹᱞᱩᱭᱟ᱾ ᱟᱪᱪᱷᱟ, ᱟᱪᱪᱷᱟ᱾ ᱡᱟᱱᱩᱣᱟᱨᱤ ᱪᱟᱸᱫᱳ ᱨᱮᱱᱟᱜ 2 ᱛᱟᱹᱨᱤᱠᱷ ᱨᱮ᱾ 2 ᱛᱟᱹᱨᱤᱠᱷ ᱨᱮ, ᱦᱮᱸ᱾ ᱛᱟᱦᱚᱞᱮ ᱡᱟᱱᱩᱣᱟᱨᱤ ᱪᱟᱸᱫᱳ ᱨᱮᱱᱟᱜ 2 ᱛᱟᱹᱨᱤᱠᱷ ᱨᱮ ᱚᱠᱚᱭ ᱠᱚ ᱮᱢᱟ ᱠᱚ ᱠᱟᱱᱟ ᱯᱚᱛᱚᱵ? ᱡᱟᱦᱟᱸᱭ ᱱᱟᱣᱟ ᱜᱤᱫᱽᱨᱟᱹ ᱠᱚ ᱵᱷᱚᱨᱛᱤ ᱠᱟᱱᱟ᱾ ᱦᱳᱭ᱾ ᱦᱮᱸ ᱥᱮ? ᱦᱳᱭ᱾ ᱛᱟᱦᱚᱞᱮ ᱱᱟᱣᱟ ᱜᱤᱫᱽᱨᱟᱹ ᱛᱤᱥ ᱠᱚ ᱵᱷᱚᱨᱛᱤ ᱠᱟᱱᱟ? 1 ᱡᱟᱱᱩᱣᱟᱨᱤ ᱢᱟ ᱪᱷᱩᱴᱤ ᱫᱤᱱ ᱠᱟᱱᱟ, ᱱᱤᱭᱩ ᱤᱭᱟᱨᱥ ᱠᱟᱱᱟ, ᱤᱝᱨᱮᱡᱤ ᱱᱚᱵᱚᱵᱚᱨᱥᱚ᱾ ᱛᱟᱦᱚᱞᱮ ᱰᱤᱥᱮᱢᱵᱚᱨ ᱨᱮᱠᱚ ᱵᱷᱚᱨᱛᱤ ᱠᱟᱱᱟ᱾ ᱦᱳᱭ, ᱰᱤᱥᱮᱢᱵᱚᱨ ᱨᱮ᱾ ᱰᱤᱥᱮᱢᱵᱚᱨ ᱨᱮᱠᱚ ᱵᱷᱚᱨᱛᱤ ᱠᱟᱱᱟ, ᱡᱟᱱᱩᱣᱟᱨᱤ ᱨᱮ ᱠᱞᱟᱥ ᱪᱟᱹᱞᱩᱭᱮᱱᱟ᱾ ᱛᱟᱦᱚᱞᱮ ᱟᱵᱚ ᱛᱤᱥ ᱵᱚᱱ ᱞᱟᱹᱭᱟ ᱥᱮᱥᱚᱱ ᱫᱚ, ᱱᱟᱣᱟ ᱥᱮᱥᱚᱱ ᱛᱤᱥ ᱪᱟᱹᱞᱩᱭᱮᱱᱟ? ᱪᱮᱫ ᱞᱮᱠᱟ ᱵᱚᱱ ᱞᱟᱹᱭᱟ? ᱡᱟᱱᱩᱣᱟᱨᱤ ᱜᱮ᱾ ᱡᱟᱱᱩᱣᱟᱨᱤ ᱜᱮ ᱱᱟᱦᱟᱜ᱾ ᱡᱟᱱᱩᱣᱟᱨᱤ ᱜᱮ᱾ ᱦᱮᱸ, ᱦᱳᱭ᱾ 2 ᱛᱟᱹᱨᱤᱠᱷ ᱯᱟᱨᱚᱢ ᱟᱠᱟᱱᱟ᱾ ᱦᱳᱭ᱾ ᱦᱳᱭ᱾ ᱛᱟᱦᱚᱞᱮ ᱰᱤᱥᱮᱢᱵᱚᱨ ᱨᱮᱫᱚ ᱜᱤᱫᱽᱨᱟᱹ ᱠᱚ ᱵᱟᱪᱷᱟᱣ ᱠᱮᱫ ᱠᱚᱣᱟ, ᱚᱠᱚᱭ ᱠᱚ ᱜᱤᱫᱽᱨᱟᱹ 5 ᱨᱮ, ᱚᱠᱚᱭ ᱜᱤᱫᱽᱨᱟᱹ 6 ᱨᱮ, ᱚᱠᱚᱭ ᱜᱤᱫᱽᱨᱟᱹ 7 ᱨᱮ, ᱱᱚᱣᱟ ᱠᱚ ᱵᱟᱪᱷᱟᱣ ᱠᱮᱫ ᱠᱚᱣᱟ᱾ ᱛᱟᱦᱚᱞᱮ ᱡᱟᱱᱩᱣᱟᱨᱤ ᱨᱮ ᱥᱮᱥᱟᱱ ᱪᱟᱹᱞᱩ ᱞᱟᱹᱜᱤᱫ ᱛᱮ ᱰᱤᱥᱮᱢᱵᱚᱨ ᱨᱮ ᱡᱚᱛᱚ ᱠᱤᱪᱷᱩ ᱥᱟᱹᱛ ᱥᱟᱯᱲᱟᱣ ᱦᱩᱭᱱᱟ᱾ ᱡᱟᱱᱩᱣᱟᱨᱤ ᱨᱮ ᱥᱮᱥᱟᱱ ᱪᱟᱹᱞᱩ ᱞᱟᱹᱜᱤᱫ ᱛᱮ ᱰᱤᱥᱮᱢᱵᱚᱨ ᱨᱮ ᱡᱚᱛᱚ ᱠᱤᱪᱷᱩ ᱥᱟᱹᱛ ᱥᱟᱯᱲᱟᱣ ᱪᱟᱹᱞᱩᱭᱮᱱᱟ᱾ ᱚᱱᱠᱟᱜᱮ ᱢᱚᱱᱮ ᱠᱟᱜ ᱢᱮ ᱯᱚᱧᱪᱟᱭᱮᱛ ᱵᱷᱳᱴ, ᱵᱟᱠᱷᱟᱱ ᱵᱤᱫᱷᱟᱱ ᱥᱚᱵᱷᱟ ᱵᱷᱳᱴ, ᱦᱳᱭ, ᱵᱟᱠᱷᱟᱱ ᱞᱳᱠᱥᱚᱵᱷᱟ ᱵᱷᱳᱴ᱾ ᱡᱩᱫᱤ ᱞᱳᱠᱥᱚᱵᱷᱟ ᱵᱷᱳᱴ ᱮᱯᱨᱤᱞ ᱪᱟᱸᱫᱳ ᱨᱮ ᱦᱩᱭᱮᱱᱟ, ᱢᱚᱱᱮ ᱠᱟᱜ ᱢᱮ, ᱛᱟᱦᱚᱞᱮ ᱦᱟᱸᱜ ᱠᱤᱪᱷᱩ ᱫᱤᱱ ᱛᱟᱭᱱᱚᱢ ᱦᱟᱸᱜ ᱨᱮᱡᱟᱞᱴ ᱫᱚ ᱩᱰᱩᱠᱚᱜᱼᱟ᱾ ᱛᱟᱦᱚᱞᱮ ᱠᱚ ᱵᱟᱪᱷᱟᱣ ᱠᱮᱫ ᱠᱚᱣᱟ ᱚᱠᱚᱭ ᱠᱚ ᱪᱟᱞᱟᱜᱼᱟ ᱫᱤᱞᱞᱤ᱾ ᱟᱫᱚ ᱚᱱᱟ ᱫᱚ ᱢᱚᱱᱮ ᱠᱟᱜ ᱢᱮ ᱢᱮ ᱪᱟᱸᱫᱳ ᱨᱮ ᱨᱮᱡᱟᱞᱴ ᱩᱰᱩᱠ ᱮᱱᱟ᱾ ᱛᱟᱦᱚᱞᱮ ᱢᱮ ᱪᱟᱸᱫᱳ ᱨᱮ ᱡᱩᱫᱤ ᱨᱮᱡᱟᱞᱴ ᱩᱰᱩᱠ ᱮᱱᱟ, ᱵᱷᱳᱴ ᱨᱮᱱᱟᱜ ᱨᱮᱡᱟᱞᱴ, ᱢᱚᱱᱮ ᱠᱟᱜ ᱢᱮ, ᱢᱚᱱᱮ ᱠᱟᱜ ᱫᱚ ᱵᱟᱝ, ᱚᱱᱠᱟ ᱜᱮ ᱦᱩᱭᱩᱜ ᱠᱟᱱᱟ, ᱡᱩᱱ ᱪᱟᱸᱫᱳ ᱥᱮᱫ ᱟᱫᱚ ᱦᱟᱸᱜ ᱮᱥᱮᱢᱵᱞᱤ ᱨᱮ, ᱯᱟᱨᱞᱟᱢᱮᱱᱴ ᱨᱮ ᱱᱟᱣᱟᱱ ᱠᱚᱠᱚ ᱫᱩᱲᱩᱵᱼᱟ᱾ ᱱᱟᱣᱟᱱ ᱠᱚᱠᱚ ᱫᱩᱲᱩᱵᱼᱟ, ᱦᱳᱭ᱾ ᱛᱟᱦᱚᱞᱮ ᱚᱱᱟ ᱯᱟᱨᱞᱟᱢᱮᱱᱴ ᱫᱚ ᱡᱩᱱ ᱠᱷᱚᱱ ᱜᱮ ᱮᱦᱚᱵ ᱮᱱᱟ ᱢᱮᱱᱛᱮ ᱟᱵᱚ ᱫᱚᱵᱚᱱ ᱞᱮᱠᱷᱟ ᱡᱚᱠᱷᱟᱭᱟ᱾ ᱵᱟᱪᱷᱱᱟᱣ ᱫᱚ ᱦᱩᱭᱱᱟ ᱮᱯᱨᱤᱞ ᱨᱮ, ᱯᱟᱨᱞᱟᱢᱮᱱᱴ ᱫᱚ ᱮᱦᱚᱵ ᱮᱱᱟ ᱡᱩᱱ ᱨᱮ᱾ ᱛᱟᱦᱚᱞᱮ ᱛᱤᱥ ᱠᱷᱚᱱ ᱵᱚᱱ ᱞᱟᱹᱭᱟ? ᱮᱯᱨᱤᱞ ᱠᱷᱚᱱ ᱮᱦᱚᱵ ᱵᱚᱱ ᱞᱟᱹᱭᱟ ᱥᱮ ᱡᱩᱱ ᱠᱷᱚᱱ ᱮᱦᱚᱵ ᱵᱚᱱ ᱞᱟᱹᱭᱟ? ᱱᱤᱥᱪᱚᱭ ᱵᱚᱱ ᱞᱟᱹᱭᱟ ᱡᱩᱱ ᱠᱷᱚᱱ ᱜᱮ᱾ ᱡᱩᱱ ᱠᱷᱚᱱ ᱜᱮ, ᱦᱳᱭ᱾ ᱛᱟᱦᱚᱞᱮ ᱡᱩᱱ ᱠᱷᱚᱱ ᱱᱟᱣᱟ ᱯᱟᱨᱞᱟᱢᱮᱱᱴ ᱮᱦᱚᱵ ᱞᱟᱹᱜᱤᱫ ᱛᱮ ᱮᱯᱨᱤᱞ ᱠᱷᱚᱱ ᱵᱟᱪᱷᱱᱟᱣ ᱦᱩᱭᱱᱟ᱾ ᱦᱳᱭ᱾ ᱛᱟᱦᱚᱞᱮ ᱚᱱᱠᱟ ᱜᱮ ᱟᱵᱚᱣᱟᱜ ᱵᱟᱦᱟ ᱵᱚᱸᱜᱟ ᱨᱮ ᱱᱟᱣᱟ ᱢᱟᱹᱡᱷᱤ, ᱱᱟᱣᱟ ᱱᱟᱭᱠᱮ, ᱱᱟᱣᱟ ᱜᱚᱰᱮᱛ ᱠᱟᱹᱢᱤ ᱞᱟᱹᱜᱤᱫ ᱛᱮ ᱢᱟᱜᱽ ᱵᱚᱸᱜᱟ ᱨᱮᱜᱮ ᱵᱟᱪᱷᱱᱟᱣ ᱦᱩᱭ ᱠᱟᱱᱟ, ᱱᱚᱣᱟ ᱥᱤᱥᱴᱮᱢ ᱞᱮᱠᱟᱛᱮ᱾ ᱟᱪᱪᱷᱟ᱾ ᱡᱮᱢᱚᱱ ᱥᱠᱩᱞ ᱜᱚᱢᱠᱮ, ᱱᱚᱰᱮ ᱫᱤᱥᱚᱢ ᱦᱚᱲᱟᱜ ᱢᱚᱪᱟ ᱨᱮᱢᱟ ᱟᱸᱡᱚᱢᱚᱜ ᱠᱟᱱ ᱡᱮ ᱢᱟᱜᱽ ᱵᱚᱸᱜᱟ ᱜᱮ ᱱᱟᱣᱟ ᱥᱮᱨᱢᱟ ᱥᱮ ᱱᱟᱣᱟ ᱥᱟᱞᱮ ᱠᱟᱱ ᱛᱟᱵᱚᱱᱟ ᱢᱮᱱᱛᱮ᱾ ᱦᱮᱸ᱾ ᱟᱫᱚ ᱛᱟᱦᱚᱞᱮ ᱡᱩᱫᱤ ᱱᱟᱣᱟ ᱥᱟᱞᱮ ᱠᱟᱱᱟ, ᱛᱟᱦᱚᱞᱮ ᱱᱟᱣᱟ ᱥᱟᱞᱮ ᱨᱮᱢᱟ ᱢᱟᱨᱮ ᱱᱟᱭᱠᱮ ᱵᱚᱸᱜᱟ ᱠᱮᱫ ᱫᱚᱭ, ᱢᱟᱨᱮ ᱠᱚ ᱢᱟᱹᱡᱷᱤ ᱠᱚ ᱠᱟᱹᱢᱤ ᱠᱮᱫ ᱫᱚ, ᱩᱱᱠᱩ ᱵᱟᱠᱚ ᱱᱟᱣᱟ ᱞᱮᱱᱟ ᱛᱚ ᱚᱸᱰᱮ ᱢᱟ᱾ ᱦᱳᱭ, ᱦᱳᱭ, ᱱᱚᱣᱟ ᱫᱚ ᱮᱠᱫᱚᱢ, ᱦᱳᱭ᱾ ᱦᱮᱸ ᱥᱮ? ᱚᱱᱟ ᱟᱹᱰᱤ ᱢᱟᱨᱟᱝ ᱠᱟᱛᱷᱟ᱾ ᱡᱟᱦᱟᱸᱭ ᱠᱚ ᱱᱟᱣᱟᱜ ᱠᱟᱱᱟ, ᱛᱚᱵᱮ ᱠᱷᱚᱱ ᱛᱚᱵᱚᱱ ᱞᱟᱹᱭ ᱱᱟᱣᱟ ᱠᱚ, ᱱᱟᱣᱟ ᱠᱮᱫᱟ ᱵᱚᱱ᱾ ᱦᱳᱭ᱾ ᱟᱵᱚ ᱫᱚ ᱢᱟᱹᱡᱷᱤ ᱜᱚᱰᱮᱛ ᱵᱚᱱ ᱵᱟᱪᱷᱟᱣᱮᱫ ᱠᱚᱣᱟ ᱪᱮᱫ ᱞᱟᱹᱜᱤᱫ? ᱢᱤᱫᱴᱟᱝ ᱥᱮᱨᱢᱟ ᱫᱤᱱ ᱥᱟᱶᱛᱟ ᱠᱟᱹᱢᱤ ᱞᱟᱹᱜᱤᱫ ᱛᱮ᱾ ᱦᱳᱭ, ᱦᱳᱭ᱾ ᱢᱤᱫᱴᱟᱝ ᱥᱮᱨᱢᱟ ᱛᱚ ᱢᱤᱫ ᱥᱮᱨᱢᱟ ᱨᱮ ᱢᱤᱫᱴᱟᱝ ᱥᱮᱨᱢᱟ ᱛᱚ᱾ ᱛᱟᱦᱞᱮ ᱢᱤᱫ ᱥᱮᱨᱢᱟ ᱫᱚ ᱦᱩᱭᱩᱜ ᱠᱟᱱᱟ 12 ᱪᱟᱸᱫᱚ᱾ 12 ᱪᱟᱸᱫᱚ᱾ ᱛᱟᱦᱞᱮ ᱢᱤᱫ ᱥᱮᱨᱢᱟ ᱱᱩᱠᱩ ᱠᱚ ᱠᱟᱹᱢᱤ ᱠᱮᱫᱟ, ᱫᱚᱥᱟᱨ ᱥᱮᱨᱢᱟ ᱱᱩᱠᱩ ᱠᱚ ᱠᱟᱹᱢᱤᱭᱟ᱾ ᱛᱟᱦᱞᱮ ᱫᱚᱥᱟᱨ ᱥᱮᱨᱢᱟ ᱫᱚ ᱛᱤᱥ ᱠᱷᱚᱱ ᱠᱚ ᱠᱟᱹᱢᱤᱭᱟ? ᱮᱛᱚᱦᱚᱵ ᱠᱷᱚᱱ ᱠᱚ ᱠᱟᱹᱢᱤᱭᱟ ᱥᱮ ᱠᱟᱹᱡ ᱛᱟᱭᱚᱢ ᱧᱚᱜ ᱠᱷᱚᱱ? ᱵᱟᱝᱟ, ᱮᱛᱚᱦᱚᱵ ᱠᱷᱚᱱᱟᱜ᱾ ᱮᱛᱚᱦᱚᱵ ᱠᱷᱚᱱ? ᱦᱳᱭ᱾ ᱛᱟᱦᱞᱮ ᱟᱵᱚ ᱡᱟᱦᱟᱸ ᱵᱚᱱ ᱠᱟᱹᱢᱤ ᱠᱟᱱᱟ ᱱᱤᱛᱚᱜ ᱵᱟᱥᱛᱚᱵ ᱨᱮ ᱯᱨᱚᱛᱮᱠᱴᱤ ᱟᱛᱳ ᱨᱮ, ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱫᱟᱦᱲᱤ, ᱢᱟᱨᱮ ᱫᱟᱦᱲᱤ, ᱱᱟᱣᱟ ᱦᱟᱴᱟᱜ, ᱢᱟᱨᱮ ᱦᱟᱴᱟᱜ, ᱱᱚᱣᱟ ᱠᱚᱵᱚᱱ ᱨᱚᱲ ᱮᱫᱟ ᱥᱮ? ᱦᱳᱭ᱾ ᱱᱚᱰᱮ ᱱᱟᱦᱟᱜ ᱵᱟᱲᱟᱭ ᱠᱟᱜ ᱵᱤᱱ ᱡᱮ ᱱᱟᱣᱟ ᱦᱟᱴᱟᱜ ᱞᱟᱹᱭ ᱞᱮᱠᱷᱟᱱ ᱱᱟᱭᱠᱮ ᱵᱩᱡᱷᱟᱹᱜᱼᱟᱭ᱾ ᱦᱳᱭ᱾ ᱱᱟᱣᱟ ᱫᱟᱦᱲᱤ ᱞᱟᱹᱭ ᱞᱮᱠᱷᱟᱱ ᱡᱚᱜᱽ ᱢᱟᱹᱡᱷᱤ ᱵᱩᱡᱷᱟᱹᱜᱼᱟᱭ᱾ ᱦᱮᱸ, ᱱᱟᱣᱟ ᱢᱟᱹᱪᱤ ᱞᱟᱹᱭ ᱞᱮᱠᱷᱟᱱ ᱯᱟᱨᱟᱱᱤᱠ ᱵᱩᱡᱷᱟᱹᱜᱼᱟ᱾ ᱟᱨ ᱱᱟᱣᱟ ᱴᱚᱨᱚᱰᱟᱝ ᱥᱮ ᱢᱟᱨᱮ ᱴᱚᱨᱚᱰᱟᱝ, ᱴᱚᱨᱚᱰᱟᱝ ᱞᱟᱹᱭ ᱞᱮᱠᱷᱟᱱ ᱜᱚᱰᱮᱛᱮ ᱵᱩᱡᱷᱟᱹᱜᱼᱟ᱾ ᱟᱨ ᱱᱟᱜᱽᱞᱮ ᱞᱟᱹᱭ ᱞᱮᱠᱷᱟᱱ ᱢᱟᱹᱡᱷᱤ ᱵᱩᱡᱷᱟᱹᱜᱼᱟᱭ᱾ ᱢᱟᱱᱮ ᱩᱱᱤ ᱟᱛᱮ ᱜᱮᱛᱚ ᱜᱚᱦᱚᱲᱚᱜ ᱠᱟᱱᱟ ᱥᱮ᱾ ᱦᱳᱭ᱾ ᱛᱟᱦᱚᱞᱮ ᱛᱮᱦᱮᱧ ᱵᱚᱱ ᱵᱚᱫᱚᱞ ᱠᱮᱫ ᱠᱚᱣᱟ ᱢᱟᱜᱽ ᱵᱚᱸᱜᱟ᱾ ᱛᱟᱦᱚᱞᱮ ᱢᱟᱜᱽ ᱵᱚᱸᱜᱟ ᱨᱮ ᱡᱟᱦᱟᱸ ᱟᱵᱚᱣᱟᱜ ᱢᱟᱜᱽ ᱵᱚᱸᱜᱟ ᱵᱚᱸᱜᱟ ᱵᱩᱨᱩ, ᱩᱱ ᱫᱚ ᱚᱠᱚᱭ ᱠᱟᱹᱢᱤ ᱠᱮᱫᱟᱭ? ᱢᱟᱨᱮᱱ ᱠᱚᱜᱮ᱾ ᱢᱟᱨᱮᱱ ᱠᱚᱜᱮ, ᱦᱳᱭ᱾ ᱢᱟᱨᱮᱱ ᱠᱚᱜᱮ᱾ ᱦᱳᱭ᱾ ᱩᱱᱠᱩ ᱫᱚ ᱛᱤᱥ ᱵᱚᱱ ᱵᱟᱪᱷᱟᱣ ᱞᱮᱫ ᱠᱚᱣᱟ? ᱫᱤᱱ ᱠᱟᱞᱚᱢ᱾ ᱫᱤᱱ ᱠᱟᱞᱚᱢ ᱨᱮ, ᱦᱳᱭ᱾ ᱛᱟᱦᱚᱞᱮ ᱫᱤᱱ ᱠᱟᱞᱚᱢ ᱵᱚᱱ ᱵᱟᱪᱷᱟᱣ ᱞᱮᱫ ᱠᱚᱣᱟ, ᱱᱮᱥ ᱠᱚ ᱠᱟᱹᱢᱤ ᱯᱩᱨᱟᱹᱣ ᱠᱮᱫᱟ᱾ ᱱᱚᱣᱟ ᱢᱟᱜᱽ ᱥᱟᱞᱮ ᱨᱮ᱾ ᱯᱩᱨᱟᱹᱣ ᱠᱮᱫ ᱛᱮᱜᱮ ᱛᱚᱵᱮ ᱛᱚᱠᱷᱚᱱ ᱵᱚᱱ ᱵᱟᱪᱷᱟᱣᱮᱫ ᱠᱚᱣᱟ ᱥᱮ? ᱦᱳᱭ᱾ ᱛᱟᱦᱚᱞᱮ ᱛᱤᱥ ᱠᱚ ᱯᱩᱨᱟᱹᱣ ᱠᱮᱫᱟ? ᱢᱟᱜᱽ ᱥᱟᱞᱮ ᱨᱮ, ᱢᱟᱱᱮ ᱢᱮᱱᱫᱚ ᱢᱩᱪᱟᱹᱫ ᱥᱮᱨᱢᱟ ᱨᱮᱱᱟᱜ ᱯᱩᱨᱟᱹᱣ ᱢᱟᱱᱮ ᱜᱮᱛᱚ ᱢᱩᱪᱟᱹᱫ᱾ ᱢᱩᱪᱟᱹᱫ, ᱦᱳᱭ᱾ ᱦᱳᱭ᱾ ᱛᱟᱦᱚᱞᱮ ᱛᱤᱥ ᱠᱚ ᱯᱩᱨᱟᱹᱣ ᱠᱮᱫ ᱠᱟᱹᱢᱤ ᱫᱚ? ᱢᱟᱜᱽ ᱥᱟᱞᱮ ᱨᱮ ᱢᱟᱱᱮ ᱢᱟᱜᱽ ᱪᱟᱸᱫᱚ, ᱢᱩᱪᱟᱹᱫ ᱪᱟᱸᱫᱚ ᱨᱮᱜᱮ᱾ ᱦᱳᱭ, ᱢᱟᱜᱽ ᱨᱮ ᱠᱚ ᱯᱩᱨᱟᱹᱣ᱾ ᱛᱟᱦᱚᱞᱮ ᱚᱱᱟ ᱢᱟ ᱢᱩᱪᱟᱹᱫ ᱜᱮ ᱦᱤᱡᱩᱜ ᱠᱟᱹᱢᱤ ᱜᱮ ᱞᱟᱹᱭᱫᱟ, ᱤᱧ ᱫᱚ ᱵᱟᱹᱧ ᱞᱟᱹᱭᱫᱟ᱾ ᱦᱳᱭ, ᱦᱳᱭ, ᱠᱟᱹᱢᱤ ᱜᱮ, ᱦᱳᱭ᱾ ᱠᱟᱹᱢᱤ ᱜᱮ ᱞᱟᱹᱭᱫᱟᱭ, ᱦᱳᱭ᱾ ᱩᱱᱠᱩ ᱡᱟᱦᱟᱸ ᱫᱤᱱ ᱠᱟᱞᱚᱢ ᱵᱚᱱ ᱪᱩᱱᱟᱹᱣ ᱞᱮᱫ ᱠᱚᱣᱟ ᱥᱮᱵᱚᱱ ᱵᱟᱪᱷᱟᱣ ᱞᱮᱫ ᱠᱚᱣᱟ, ᱢᱚᱱᱮ ᱠᱟᱜ ᱢᱮ ᱜᱚᱰᱮᱛᱟᱜ ᱠᱟᱛᱷᱟ ᱜᱮᱵᱚᱱ ᱞᱟᱹᱭ ᱞᱮᱜᱮ᱾ ᱦᱳᱭ᱾ ᱢᱚᱱᱮ ᱠᱟᱜ ᱢᱮ ᱱᱩᱭ ᱰᱷᱮᱬᱮ ᱵᱟᱹᱵᱩ ᱜᱮ ᱦᱟᱸᱜ ᱫᱤᱱ ᱠᱟᱞᱚᱢ ᱫᱚ ᱜᱚᱰᱮᱛ ᱢᱮᱱᱟᱭᱟ, ᱛᱟᱦᱮᱸ ᱠᱟᱱᱟᱭ᱾ ᱟᱫᱚ ᱱᱮᱥ ᱢᱟᱜᱽ ᱵᱚᱸᱜᱟ ᱫᱚ ᱚᱠᱚᱭᱟᱜ ᱜᱚᱰᱮᱛ, ᱢᱟᱱᱮ ᱚᱠᱚᱭᱟᱜ ᱛᱷᱟᱹᱠᱤᱭᱟᱹ ᱛᱮ ᱠᱟᱹᱢᱤ ᱦᱩᱭᱱᱟ? ᱱᱮᱥᱟᱜ ᱢᱟᱜᱽ, ᱡᱟᱦᱟᱸ ᱢᱟᱜᱽ ᱥᱟᱞᱮ ᱵᱚᱸᱜᱟ ᱵᱩᱨᱩ ᱦᱩᱭᱮᱱ ᱫᱚ, ᱢᱟᱜᱽ ᱵᱚᱱ ᱵᱚᱸᱜᱟᱜᱼᱟ ᱛᱚ᱾ ᱦᱮᱸ᱾ ᱟᱫᱚ ᱚᱱᱟ ᱢᱟᱜᱽ ᱵᱚᱸᱜᱟ ᱫᱚ ᱚᱠᱚᱭᱮ ᱠᱟᱹᱢᱤᱭᱟ, ᱱᱟᱣᱟᱱᱤᱡ ᱥᱮ ᱢᱟᱨᱮᱱᱤᱡ? ᱪᱮᱫ ᱵᱚᱱ ᱠᱟᱹᱢᱤ ᱠᱟᱱᱟ? ᱟᱫᱚ ᱱᱟᱦᱟᱜ ᱢᱟᱜᱽ ᱨᱮᱫᱚ ᱦᱟᱸᱜ ᱢᱟᱨᱮᱱ ᱠᱚᱜᱮ ᱠᱚ ᱠᱟᱹᱢᱤ ᱠᱟᱱᱟ᱾ ᱠᱟᱹᱢᱤ ᱯᱚᱨ ᱵᱚᱱ ᱵᱟᱪᱷᱟᱣᱮᱫ ᱠᱚᱣᱟ᱾ ᱦᱳᱭ, ᱦᱳᱭ᱾ ᱛᱟᱦᱞᱮ ᱠᱟᱹᱢᱤ ᱯᱩᱨᱟᱹᱣ ᱠᱟᱛᱮ ᱛᱟᱨᱯᱚᱨ ᱵᱚᱱ ᱵᱟᱪᱷᱟᱣ ᱠᱮᱫ ᱠᱚᱣᱟ᱾ ᱦᱳᱭ᱾ ᱩᱱᱠᱩ ᱪᱮᱫᱟᱜ ᱵᱚᱱ ᱵᱟᱪᱷᱟᱣ ᱠᱮᱫ ᱠᱚᱣᱟ? ᱫᱟᱨᱟᱭ ᱡᱟᱦᱟᱸ ᱜᱟᱯᱟ ᱠᱷᱚᱱ ᱥᱮ ᱵᱟᱦᱟ ᱵᱚᱸᱜᱟ ᱠᱷᱚᱱ ᱩᱱᱠᱩ ᱠᱚ ᱠᱟᱹᱢᱤᱭᱟ᱾ ᱛᱟᱦᱞᱮ ᱡᱩᱫᱤ ᱢᱟᱜᱽ ᱵᱚᱸᱜᱟ ᱱᱟᱣᱟ ᱪᱟᱸᱫᱳ ᱠᱟᱱᱟ, ᱛᱟᱦᱞᱮ ᱢᱤᱫᱴᱟᱝ ᱥᱮᱨᱢᱟ ᱨᱮ ᱡᱟᱦᱟᱸ 1 ᱱᱚᱢᱵᱚᱨ ᱢᱟᱥ, ᱚᱱᱟ ᱫᱚ ᱢᱟᱨᱮ ᱱᱟᱭᱠᱮ ᱵᱚᱸᱜᱟ ᱠᱮᱫᱟᱭ, 2 ᱱᱚᱢᱵᱚᱨ ᱢᱟᱥ ᱠᱷᱚᱱ ᱱᱟᱣᱟ ᱱᱟᱭᱠᱮ᱾ ᱚᱱᱠᱟ ᱵᱟᱝ ᱦᱩᱭᱩᱜ ᱠᱟᱱᱟ? ᱦᱳᱭ᱾ ᱠᱟᱛᱷᱟ ᱵᱩᱡᱷᱟᱹᱜ ᱠᱟᱱᱟ ᱥᱮ ᱵᱟᱝ? ᱢᱟᱜᱽ ᱵᱚᱸᱜᱟ ᱫᱚ ᱦᱩᱭᱩᱜ ᱠᱟᱱᱟ ᱯᱳᱭᱞᱳ ᱪᱟᱸᱫᱳ, ᱞᱟᱹᱭ ᱫᱟᱵᱚᱱ ᱫᱤᱥᱚᱢ ᱦᱚᱲ᱾ ᱦᱳᱭ, ᱦᱳᱭ᱾ ᱢᱟᱜᱽ ᱵᱚᱸᱜᱟ ᱯᱳᱭᱞᱳ ᱪᱟᱸᱫᱳ ᱦᱩᱭᱩᱜ ᱠᱟᱱᱟ᱾ ᱛᱟᱦᱞᱮ ᱱᱟᱣᱟ ᱥᱮᱨᱢᱟ ᱨᱮᱫᱚ ᱱᱟᱣᱟ ᱵᱟᱪᱷᱟᱣ ᱦᱚᱲ ᱠᱚ ᱠᱟᱹᱢᱤᱭᱟ ᱥᱮ ᱢᱟᱨᱮ ᱵᱟᱪᱷᱟᱣ ᱦᱚᱲ ᱠᱚ ᱠᱟᱹᱢᱤᱭᱟ? ᱱᱟᱣᱟ ᱥᱮᱨᱢᱟ ᱨᱮᱫᱚ ᱵᱟᱝ, ᱱᱟᱣᱟ ᱦᱚᱲ ᱜᱮ᱾ ᱦᱳᱭ, ᱱᱟᱣᱟ ᱦᱚᱲ ᱜᱮᱠᱚ ᱠᱟᱹᱢᱤ ᱠᱟᱱᱟ᱾ ᱚᱱᱠᱟ ᱞᱮᱠᱟᱛᱮ ᱵᱩᱡᱷᱟᱹᱜ ᱠᱟᱱᱟ ᱡᱮ ᱟᱵᱚ ᱫᱚ ᱢᱟᱜᱽ ᱪᱟᱸᱫᱳ ᱢᱩᱪᱟᱹᱫ ᱪᱟᱸᱫᱳ ᱠᱟᱱᱟ᱾ ᱫᱚᱥᱟᱨ ᱠᱟᱛᱷᱟ, ᱟᱵᱚ ᱫᱚᱵᱚᱱ ᱦᱩᱭᱩᱜ ᱠᱟᱱᱟ ᱯᱨᱚᱠᱨᱤᱛᱤᱨ ᱯᱩᱡᱟᱨᱤ᱾ ᱦᱳᱭ, ᱦᱳᱭ᱾ ᱡᱩᱫᱤ ᱱᱚᱣᱟ ᱵᱤᱨ ᱵᱩᱨᱩ ᱨᱮᱱᱟᱜ ᱥᱟᱨᱡᱚᱢ ᱢᱟᱛᱠᱚᱢ ᱵᱚᱱ ᱵᱚᱸᱜᱟᱣᱟᱜ ᱠᱟᱱᱟ, ᱥᱟᱨᱡᱚᱢ ᱢᱟᱛᱠᱚᱢ ᱥᱮ ᱮᱢᱟᱱ ᱮᱢᱟᱱ ᱫᱟᱨᱮ ᱥᱟᱠᱟᱢ ᱵᱚᱱ ᱧᱮᱞᱟ, ᱢᱟᱜᱽ ᱵᱚᱸᱜᱟ ᱨᱮᱫᱚ ᱧᱩᱨ ᱪᱟᱵᱟᱜ ᱠᱟᱱᱟ᱾ ᱡᱮᱢᱚᱱ ᱢᱟᱹᱡᱷᱤ ᱠᱚ ᱢᱟᱨᱮᱱ ᱠᱚᱠᱚ ᱵᱤᱫᱟᱹᱭᱮᱱᱟ, ᱫᱟᱨᱮ ᱥᱟᱠᱟᱢ ᱦᱚᱸ ᱧᱩᱨᱩ ᱥᱮᱫ ᱪᱟᱵᱟᱭᱮᱱᱟ, ᱠᱷᱟᱹᱱᱰᱨᱟᱭᱮᱱᱟ᱾ ᱛᱟᱦᱞᱮ ᱵᱟᱦᱟ ᱵᱚᱸᱜᱟ ᱫᱚ ᱱᱟᱣᱟ ᱥᱟᱠᱟᱢ ᱦᱮᱡ ᱮᱱᱟ᱾ ᱦᱳᱭ᱾ ᱟᱨ ᱩᱱ ᱫᱚ ᱟᱵᱚ ᱦᱚᱸ ᱚᱲᱟᱜ ᱫᱩᱣᱟᱹᱨ ᱵᱚᱱ ᱫᱟᱞᱚᱵ ᱱᱟᱣᱟ ᱟᱠᱟᱫᱟ᱾ ᱦᱮᱸ ᱥᱮ? ᱡᱟᱦᱟᱸ ᱢᱟᱨᱮ ᱵᱩᱥᱩᱵ ᱠᱚᱫᱚ ᱵᱚᱱ ᱚᱪᱚᱜ ᱜᱤᱰᱤ ᱠᱟᱫᱟ᱾ ᱢᱟᱜᱽ ᱵᱚᱸᱜᱟ ᱠᱟᱛᱮ ᱛᱚ ᱚᱲᱟᱜ ᱵᱚᱱ ᱫᱟᱞᱚᱵ ᱠᱮᱫᱟ ᱛᱚ᱾ ᱦᱳᱭ, ᱦᱳᱭ᱾ ᱵᱤᱨ ᱵᱚᱱ ᱵᱚᱞᱚᱭᱮᱱᱟ, ᱫᱟᱨᱮ ᱵᱚᱱ ᱢᱟᱜ ᱠᱮᱫ ᱛᱮ ᱱᱟᱦᱮᱞ ᱵᱚᱱ ᱵᱮᱱᱟᱣ ᱠᱮᱫᱟ, ᱚᱲᱟᱜ ᱵᱚᱱ ᱫᱟᱞᱚᱵ ᱠᱮᱫᱟ, ᱢᱟᱹᱡᱷᱤ ᱜᱚᱰᱮᱛ ᱵᱚᱱ ᱛᱤᱸᱜᱩ ᱠᱮᱫ ᱠᱚᱣᱟ᱾ ᱛᱟᱦᱞᱮ ᱵᱟᱦᱟ ᱵᱚᱸᱜᱟ ᱡᱚᱠᱷᱚᱱ ᱱᱟᱣᱟ ᱥᱟᱠᱟᱢ ᱥᱟᱜᱮᱱᱚᱜ ᱠᱟᱱᱟ, ᱫᱷᱟᱹᱨᱛᱤ ᱡᱚᱠᱷᱚᱱ ᱱᱟᱣᱟᱜ ᱠᱟᱱᱟ, ᱫᱷᱟᱹᱨᱛᱤ ᱡᱚᱠᱷᱚᱱ ᱱᱟᱣᱟᱜ ᱠᱟᱱᱟ, ᱩᱱ ᱫᱚ ᱟᱞᱮᱭᱤᱡ ᱫᱚ ᱱᱟᱣᱟ ᱱᱟᱭᱠᱮ ᱵᱚᱸᱜᱟᱭᱮᱫᱟᱭ, ᱚᱲᱟᱜ ᱫᱩᱣᱟᱹᱨ ᱦᱚᱸᱞᱮ ᱱᱟᱣᱟ ᱟᱠᱟᱫᱟ, ᱟᱨ ᱫᱤᱥᱚᱢ ᱦᱚᱸ ᱱᱟᱣᱟ ᱟᱠᱟᱱᱟ, ᱟᱨ ᱟᱞᱮ ᱨᱮᱱ ᱢᱟᱹᱡᱷᱤ ᱜᱚᱰᱮᱛ ᱦᱚᱸᱠᱚ ᱱᱟᱣᱟ ᱟᱠᱟᱱᱟ᱾ ᱛᱟᱦᱞᱮ ᱚᱱᱟ ᱦᱤᱥᱟᱹᱵ ᱛᱮ ᱵᱟᱦᱟ ᱵᱚᱸᱜᱟ ᱱᱟᱣᱟ ᱵᱟᱝ ᱵᱩᱡᱷᱟᱹᱜ ᱠᱟᱱᱟ? ᱦᱮᱸ, ᱵᱩᱡᱷᱟᱹᱣ ᱫᱚ ᱚᱱᱠᱟ ᱜᱮ ᱵᱩᱡᱷᱟᱹᱜ ᱠᱟᱱᱟ ᱦᱟᱸᱜ᱾ ᱦᱳᱭ, ᱦᱮᱸ, ᱴᱷᱤᱠ ᱢᱚᱛᱚᱧ ᱞᱟᱹᱭ ᱫᱟᱲᱮᱭᱟᱜ ᱠᱟᱱᱟ ᱥᱮ ᱵᱟᱝ ᱦᱟᱸᱜ? ᱦᱳᱭ᱾ ᱢᱟᱱᱮ ᱠᱟᱹᱢᱤ ᱡᱟᱦᱟᱸᱭ ᱞᱟᱹᱭᱫᱟ, ᱦᱳᱭ᱾ ᱡᱮᱢᱚᱱ ᱥᱟᱵ ᱠᱟᱜ ᱢᱮ ᱯᱚᱧᱪᱟᱭᱮᱛ, ᱯᱚᱧᱪᱟᱭᱮᱛ ᱵᱳᱨᱰ ᱠᱚ ᱜᱚᱴᱷᱚᱱ ᱠᱮᱫᱟ ᱟᱜᱚᱥᱴ ᱪᱟᱸᱫᱳ ᱨᱮ᱾ ᱦᱮᱸ ᱥᱮ? ᱛᱟᱦᱞᱮ ᱟᱜᱚᱥᱴ ᱪᱟᱸᱫᱳ ᱨᱮ ᱚᱠᱚᱭ ᱠᱚ ᱜᱚᱴᱷᱚᱱ ᱠᱮᱫᱟ? ᱡᱟᱦᱟᱸᱭ ᱠᱚ ᱵᱷᱳᱴ ᱛᱟᱞᱟ ᱛᱮᱠᱚ ᱵᱟᱪᱷᱱᱟᱣ ᱟᱠᱟᱱᱟ᱾ ᱦᱳᱭ, ᱦᱳᱭ᱾ ᱩᱱᱠᱩ ᱛᱤᱥ ᱠᱚ ᱵᱟᱪᱷᱱᱟᱣ ᱟᱠᱟᱫ ᱠᱚᱣᱟ? 2 ᱪᱟᱸᱫᱳ ᱵᱟᱠᱷᱟᱱ 3 ᱪᱟᱸᱫᱳ ᱞᱟᱦᱟᱨᱮ᱾ ᱦᱳᱭ᱾ ᱪᱮᱫᱟᱜ ᱠᱚ ᱵᱟᱪᱷᱱᱟᱣ ᱠᱮᱫ ᱠᱚᱣᱟ? ᱡᱮ ᱦᱟᱱᱠᱩ ᱡᱟᱦᱟᱸ ᱠᱚ ᱪᱟᱞᱟᱣ ᱮᱫᱟ ᱱᱤᱛᱚᱜ, ᱩᱱᱠᱩᱣᱟᱜ ᱢᱮᱭᱟᱫ ᱤᱱ ᱦᱤᱞᱳᱜ ᱪᱟᱵᱟᱜᱼᱟ, ᱚᱱᱟ ᱯᱚᱨ ᱱᱩᱠᱩ ᱠᱚ ᱫᱩᱲᱩᱵᱼᱟ᱾ ᱛᱟᱦᱚᱞᱮ ᱠᱚ ᱫᱩᱲᱩᱵ ᱫᱚ ᱦᱟᱸᱜ ᱠᱚ ᱚᱱᱟ ᱫᱩᱲᱩᱵ ᱢᱟᱲᱟᱝ ᱨᱮᱜᱮ ᱠᱚ ᱵᱟᱪᱷᱟᱣ ᱟᱠᱟᱫ ᱠᱚᱣᱟ᱾ ᱦᱟᱱᱠᱩᱣᱟᱜ ᱢᱮᱭᱟᱫ ᱛᱟᱦᱮᱱ ᱛᱮᱜᱮ᱾ ᱦᱟᱱᱠᱩᱣᱟᱜ ᱢᱮᱭᱟᱫ ᱛᱟᱦᱮᱱ ᱛᱮᱜᱮ, ᱦᱳᱭ, ᱦᱟᱱᱠᱩᱣᱟᱜ ᱢᱮᱭᱟᱫ ᱛᱟᱦᱮᱱ ᱛᱮᱜᱮ, ᱴᱷᱤᱠ᱾ ᱦᱟᱱᱠᱩᱣᱟᱜ ᱢᱮᱭᱟᱫ ᱛᱟᱦᱮᱱ ᱛᱮᱜᱮ ᱠᱚ ᱵᱟᱪᱷᱟᱣ ᱠᱮᱫ ᱠᱚᱣᱟ, ᱩᱱᱠᱩᱣᱟᱜ ᱡᱮᱞᱚᱜ ᱪᱟᱵᱟᱜᱼᱟ, ᱛᱟᱨᱯᱚᱨᱮ ᱱᱩᱠᱩ ᱠᱚ ᱪᱟᱞᱟᱣᱟ ᱱᱟᱦᱟᱜ᱾ ᱛᱟᱦᱚᱞᱮ ᱥᱮᱨᱚᱠᱚᱢ ᱢᱟᱜᱽ ᱵᱚᱸᱜᱟ ᱫᱚ ᱱᱩᱠᱩᱣᱟᱜ ᱜᱮ ᱢᱮᱭᱟᱫ ᱛᱟᱦᱮᱸ ᱠᱟᱱᱟ, ᱚᱱᱟᱛᱮ ᱱᱩᱠᱩ ᱜᱮᱠᱚ ᱵᱚᱸᱜᱟ ᱵᱩᱨᱩ ᱠᱮᱫᱟ᱾ ᱵᱚᱸᱜᱟ ᱵᱩᱨᱩ ᱯᱚᱨᱮ ᱠᱚ ᱵᱟᱪᱷᱟᱣ ᱠᱮᱫ ᱠᱚᱣᱟ, ᱢᱟ ᱛᱮᱦᱮᱧ ᱠᱷᱚᱱ ᱫᱚᱞᱮ ᱟᱲᱟᱜ ᱠᱮᱫᱟ, ᱜᱟᱯᱟ ᱠᱷᱚᱱ ᱫᱚ ᱟᱯᱮ᱾ ᱟᱫᱚ ᱜᱟᱯᱟ ᱢᱟᱱᱮ ᱯᱚᱨᱮᱨ ᱪᱟᱸᱫᱚ ᱟᱵᱚ ᱫᱚ ᱦᱟᱸᱜ ᱵᱟᱦᱟ ᱵᱚᱸᱜᱟ᱾ ᱚᱱᱮ ᱚᱱᱠᱟ ᱞᱮᱠᱟᱛᱤᱧ ᱞᱟᱹᱭ ᱠᱮᱫᱟ᱾ ᱛᱟᱦᱚᱞᱮ ᱱᱚᱜᱼᱚᱭ ᱢᱤᱫᱴᱟᱝ ᱩᱫᱟᱦᱚᱨᱚᱱ ᱫᱚ ᱦᱩᱭᱩᱜ ᱠᱟᱱᱟ ᱥᱠᱩᱞ ᱨᱮᱱᱟᱜ ᱠᱟᱛᱷᱟ᱾ ᱢᱤᱫᱴᱟᱝ ᱫᱚ ᱦᱩᱭᱩᱜ ᱠᱟᱱᱟ ᱱᱚᱜᱼᱚᱭ ᱟᱵᱚᱣᱟᱜ ᱡᱟᱦᱟᱸ ᱥᱚᱨᱠᱟᱨ ᱪᱟᱞᱟᱣ ᱯᱚᱫᱽᱫᱷᱚᱛᱤ, ᱮᱥᱮᱢᱵᱞᱤ ᱦᱩᱭᱩᱜ ᱟᱨ ᱯᱟᱨᱞᱟᱢᱮᱱᱴ ᱦᱩᱭᱩᱜ ᱟᱨ ᱡᱮᱞᱟ ᱯᱚᱨᱤᱥᱚᱫ ᱠᱚ ᱦᱩᱭᱩᱜ, ᱡᱟᱦᱟᱱᱟᱜ ᱜᱮ ᱦᱩᱭᱩᱜ᱾ ᱟᱨ ᱛᱮᱥᱟᱨ ᱫᱩᱧ ᱞᱟᱹᱭᱟ, ᱞᱟᱹᱭ ᱜᱮᱭᱟ ᱠᱚ, ᱟᱪᱪᱷᱟ ᱰᱷᱮᱲᱟ ᱵᱟᱹᱵᱩ, ᱦᱟᱸᱰᱮ ᱡᱚᱜᱚᱱᱱᱟᱛᱷ ᱨᱮ ᱚᱱᱟ ᱵᱤᱪᱟᱹᱨ ᱦᱩᱭᱮᱱ ᱫᱚ ᱯᱷᱟᱞᱱᱟ ᱵᱟᱹᱵᱩᱣᱟᱜ, ᱚᱱᱟ ᱪᱮᱫ ᱞᱮᱠᱟᱭᱮᱱᱟ? ᱟᱫᱚᱭ ᱞᱟᱹᱭᱫᱟ, ᱩᱱᱤ ᱫᱚ ᱤᱭᱟᱹᱭᱫᱟ, ᱩᱱᱤ ᱫᱚ ᱢᱟᱜᱽ ᱢᱟᱥ ᱠᱮᱫᱟᱭ, ᱢᱟᱜᱽ ᱢᱟᱥ ᱠᱮᱫᱟᱭ᱾ ᱱᱚᱣᱟ ᱠᱟᱛᱷᱟ ᱠᱚ ᱨᱚᱲᱮᱫ ᱜᱮᱭᱟ ᱥᱮ? ᱦᱮᱸ, ᱨᱚᱲ ᱜᱮᱭᱟ ᱠᱚ᱾ ᱛᱟᱦᱞᱮ ᱢᱟᱜᱽ ᱢᱟᱥ ᱠᱮᱫᱟᱭ ᱢᱟᱱᱮ ᱫᱚ ᱪᱮᱫ? ᱥᱚᱝᱥᱟᱨᱮ ᱥᱴᱟᱨᱴ ᱠᱮᱫᱟ ᱥᱮ ᱥᱚᱝᱥᱟᱨᱮ ᱯᱩᱨᱟᱹᱣ ᱠᱮᱫᱟ? ᱦᱮᱸ, ᱯᱩᱨᱟᱹᱣ ᱠᱮᱫᱟᱭ᱾ ᱯᱩᱨᱟᱹᱣ ᱢᱟᱱᱮ ᱩᱱᱤ ᱫᱚ ᱱᱚᱰᱮ ᱠᱷᱚᱱ ᱫᱚᱭ ᱥᱟᱦᱟᱭᱮᱱᱟ ᱱᱚᱣᱟ ᱥᱚᱝᱥᱟᱨ ᱠᱷᱚᱱ᱾ ᱛᱟᱨ ᱢᱟᱱᱮ ᱪᱟᱵᱟ ᱠᱮᱫᱟᱭ, ᱦᱳᱭ, ᱪᱟᱵᱟ ᱪᱟᱵᱟᱭᱮᱱᱟᱭ᱾ ᱠᱮᱫᱟᱭ, ᱦᱳᱭ᱾ ᱢᱟᱜᱽ ᱢᱟᱥ ᱠᱮᱫᱟᱭ᱾ ᱦᱳᱭ᱾ ᱛᱟᱦᱞᱮ ᱚᱱᱟ ᱨᱚᱲ ᱨᱮᱜᱮ ᱵᱩᱡᱷᱟᱹᱜ ᱠᱟᱱᱟ ᱢᱟᱜᱽ ᱢᱟᱥ ᱢᱟᱱᱮ ᱫᱚ ᱢᱩᱪᱟᱹᱫ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱝᱠᱟ ᱦᱚᱸ ᱜᱩᱨᱩ ᱵᱟᱵᱟ ᱟᱸᱡᱚᱢ ᱵᱟᱲᱟ ᱟᱠᱟᱱ ᱜᱮᱭᱟ ᱱᱟᱦᱟᱜ᱾ ᱱᱚᱝᱠᱟ ᱠᱚ ᱞᱟᱹᱭ ᱜᱮᱭᱟ, ᱚᱱᱮ ᱯᱟᱹᱦᱤᱞ ᱫᱚ ᱱᱟᱦᱟᱜ ᱜᱩᱛᱤ ᱫᱟᱹᱥᱤ ᱠᱚ ᱠᱟᱹᱲᱢᱤ ᱠᱚᱠᱚ ᱛᱟᱦᱮᱸ ᱠᱟᱱ ᱛᱟᱦᱮᱸᱫ᱾ ᱟᱫᱚ ᱚᱱᱠᱟ ᱦᱚᱸᱠᱚ ᱞᱟᱹᱭ ᱜᱮᱭᱟ ᱡᱮ ᱢᱟᱜᱽ ᱢᱟᱥ ᱫᱚ ᱱᱩᱠᱩ ᱜᱩᱛᱤ ᱠᱟᱹᱲᱢᱤ ᱠᱚ ᱵᱚᱫᱚᱞᱚᱜᱼᱟ ᱠᱚ᱾ ᱟᱫᱚ ᱚᱱᱟᱴᱟᱜ ᱫᱚ ᱦᱟᱸᱜ ᱚᱠᱟᱴᱟᱜ ᱵᱩᱡᱷᱟᱹᱜ ᱠᱟᱱᱟ, ᱴᱷᱤᱠ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ ᱚᱱᱟ ᱠᱟᱛᱷᱟ ᱛᱮᱫ ᱫᱚ᱾ ᱢᱟᱜᱽ ᱢᱟᱥ ᱨᱮᱠᱚ ᱵᱚᱫᱚᱞᱚᱜᱼᱟ᱾ ᱦᱳᱭ᱾ ᱦᱮᱸᱥᱮ? ᱟᱫᱚ ᱟᱢ ᱫᱚ ᱠᱤᱥᱟᱹᱬ ᱠᱟᱱᱟᱢ᱾ ᱦᱳᱭ᱾ ᱢᱤᱫᱴᱟᱝ ᱜᱩᱛᱤ ᱛᱟᱢ ᱞᱟᱹᱠᱛᱤ᱾ ᱢᱤᱫᱴᱟᱝ ᱜᱩᱛᱤ ᱛᱟᱢ ᱞᱟᱹᱠᱛᱤ ᱥᱮ? ᱜᱩᱛᱤ ᱦᱳᱠ, ᱠᱟᱹᱲᱢᱤ ᱦᱳᱠ, ᱞᱟᱹᱠᱛᱤ ᱛᱟᱢ᱾ ᱟᱨ ᱛᱤᱥ ᱠᱷᱚᱱ ᱞᱟᱹᱠᱛᱤ ᱛᱟᱢ, ᱛᱤᱥᱮᱢ ᱫᱚᱨᱠᱟᱨᱟᱭ ᱠᱟᱱᱟ? ᱢᱤᱫ ᱥᱮᱨᱢᱟ ᱞᱟᱹᱜᱤᱫ ᱛᱮᱠᱚ ᱜᱩᱛᱤ ᱫᱚᱠᱚ ᱫᱚᱦᱚ ᱠᱚᱣᱟ ᱛᱚ᱾ ᱡᱮᱢᱚᱱ ᱥᱠᱩᱞ ᱨᱮ ᱢᱤᱫ ᱥᱮᱨᱢᱟ ᱠᱚ ᱯᱟᱲᱦᱟᱜ ᱠᱟᱱᱟ, ᱟᱵᱚ ᱜᱩᱛᱤ ᱫᱟᱹᱥᱤ ᱦᱚᱸ ᱢᱤᱫ ᱥᱮᱨᱢᱟ ᱠᱚ ᱫᱚᱦᱚ ᱠᱚᱣᱟ᱾ ᱛᱟᱦᱚᱞᱮ ᱢᱤᱫ ᱥᱮᱨᱢᱟ ᱫᱚᱦᱚᱭ ᱠᱷᱟᱱ ᱟᱢ ᱫᱚ ᱛᱤᱥ ᱫᱚᱨᱠᱟᱨ ᱛᱟᱢ? 12 ᱢᱟᱥ ᱞᱟᱹᱜᱤᱫ ᱥᱮ 11 ᱢᱟᱥ ᱞᱟᱹᱜᱤᱫ? ᱚᱱᱟ ᱫᱚ 12 ᱢᱟᱥ ᱞᱟᱹᱜᱤᱫ ᱜᱮ ᱫᱚᱨᱠᱟᱨ ᱛᱤᱧ ᱫᱚ ᱱᱟᱦᱟᱜ᱾ 12 ᱢᱟᱥ? ᱦᱳᱭ, ᱛᱚᱵᱮ ᱱᱟ ᱛᱚ ᱢᱤᱫ ᱥᱮᱨᱢᱟ ᱢᱟ ᱦᱩᱭᱩᱜ ᱠᱟᱱᱟ᱾ ᱦᱳᱭ, ᱛᱟᱦᱚᱞᱮ ᱢᱟᱜᱽ ᱵᱚᱸᱜᱟ ᱨᱮᱠᱚ ᱯᱟᱞᱴᱟᱜ ᱠᱟᱱᱟ, ᱛᱟᱨ ᱢᱟᱱᱮ ᱵᱟᱦᱟ ᱵᱚᱸᱜᱟ ᱠᱷᱚᱱ ᱟᱢᱤᱡ ᱫᱚ ᱜᱩᱛᱤ ᱠᱟᱹᱢᱤ ᱫᱚ ᱞᱟᱜᱟᱜ ᱠᱟᱱ ᱛᱟᱢᱟ ᱠᱟᱹᱢᱤ ᱨᱮᱫᱚ᱾ ᱢᱟᱜᱽ ᱵᱚᱸᱜᱟ ᱨᱮᱫᱚ ᱠᱚ ᱯᱟᱞᱴᱟᱜ ᱠᱟᱱᱟ, ᱚᱪᱚᱜ ᱠᱟᱱᱟ ᱠᱚ, ᱵᱚᱞᱚᱱ ᱠᱟᱱᱟ ᱠᱚ᱾ ᱦᱳᱭ, ᱦᱳᱭ᱾ ᱦᱮᱸ ᱥᱮ? ᱢᱟᱜᱽ ᱢᱟᱥ ᱨᱮᱠᱚ ᱚᱪᱚᱜ ᱮᱱᱟ ᱠᱚ, ᱯᱩᱨᱟᱹᱣ ᱠᱮᱫᱟ ᱠᱚ᱾ ᱛᱟᱦᱞᱮ ᱛᱮᱦᱮᱧ ᱜᱮ ᱚᱪᱚᱜ ᱮᱱᱟ, ᱛᱮᱦᱮᱧ ᱛᱚ ᱟᱨ ᱵᱟᱭ ᱵᱚᱞᱚᱱᱟ, ᱠᱟᱛᱷᱟ ᱫᱚ ᱦᱟᱸᱜ᱾ ᱛᱟᱦᱞᱮ ᱜᱟᱯᱟ ᱢᱮᱭᱟᱝ ᱠᱚ ᱵᱚᱞᱚᱱᱟ ᱦᱟᱸᱜ᱾ ᱛᱮᱦᱮᱧ ᱱᱩᱭᱴᱟᱜ ᱜᱩᱛᱤ ᱡᱩᱫᱤ ᱱᱚᱰᱮ ᱠᱷᱚᱱ ᱩᱰᱩᱠ ᱮᱱᱟ, ᱟᱨ ᱛᱮᱦᱮᱧ ᱜᱮ ᱠᱤ ᱦᱟᱸᱰᱮ ᱡᱚᱭᱮᱱ ᱜᱚᱫᱚᱜᱼᱟᱭ ᱦᱟᱸᱜ? ᱵᱟᱝ, ᱵᱟᱝ, ᱚᱱᱟ ᱫᱚ ᱵᱟᱝ ᱦᱩᱭᱩᱜᱼᱟ᱾ ᱛᱟᱦᱞᱮ ᱜᱟᱯᱟ ᱢᱮᱭᱟᱝ ᱡᱚᱭᱮᱱᱟ᱾ ᱦᱳᱭ, ᱦᱳᱭ᱾ ᱛᱟᱦᱞᱮ ᱢᱟᱜᱽ ᱵᱚᱸᱜᱟᱭ ᱩᱰᱩᱠᱚᱜᱼᱟ, ᱵᱟᱦᱟ ᱵᱚᱸᱜᱟᱭ ᱡᱚᱭᱮᱱᱟ᱾ ᱟᱪᱪᱷᱟ, ᱟᱪᱪᱷᱟ, ᱟᱪᱪᱷᱟ᱾ ᱚᱱᱟ ᱛᱮᱠᱚ ᱞᱟᱹᱭᱫᱟ ᱜᱩᱛᱤ ᱠᱟᱹᱲᱢᱤ ᱠᱚ ᱢᱟᱜᱽ ᱢᱟᱥ ᱠᱮᱫᱟ᱾ ᱚ, ᱟᱪᱪᱷᱟ, ᱟᱪᱪᱷᱟ᱾ ᱚᱱᱟᱛᱮ ᱢᱟᱜᱽ ᱢᱟᱥ ᱨᱮᱜᱮ ᱜᱩᱛᱤ ᱠᱟᱹᱲᱢᱤ ᱫᱚᱠᱚ ᱵᱚᱫᱚᱞ ᱠᱚ ᱵᱚᱫᱚᱞ ᱥᱚᱫᱚᱞᱚᱜᱼᱟ᱾ ᱦᱳᱭ, ᱦᱳᱭ᱾ ᱟᱫᱚ ᱚᱱᱟ ᱠᱟᱛᱷᱟ ᱞᱮᱠᱟ ᱛᱮᱦᱚᱸ ᱵᱩᱡᱷᱟᱹᱜ ᱠᱟᱱᱟ ᱡᱮ ᱡᱟᱹᱱᱤᱡ ᱵᱟᱦᱟ ᱵᱚᱸᱜᱟ ᱜᱮ ᱟᱵᱚᱣᱟᱜ ᱫᱚ ᱯᱳᱭᱞᱳ ᱦᱩᱭ ᱫᱟᱲᱮᱭᱟᱜᱼᱟ᱾ ᱵᱟᱦᱟ ᱵᱚᱸᱜᱟ ᱜᱮ᱾ ᱱᱚᱛᱮ ᱯᱨᱚᱠᱨᱤᱛᱤ ᱞᱮᱠᱟᱛᱮ, ᱱᱚᱛᱮ ᱠᱟᱹᱢᱤ ᱞᱮᱠᱟᱛᱮ, ᱱᱚᱛᱮ ᱨᱚᱲ ᱞᱮᱠᱟᱛᱮ, ᱡᱟᱦᱟᱱᱟᱜ ᱚᱱᱟ ᱠᱟᱛᱷᱟ ᱢᱤᱫᱴᱟᱝ ᱡᱮ ᱯᱷᱟᱞᱱᱟ ᱵᱟᱹᱦᱩ ᱫᱚᱭ ᱢᱟᱜᱽ ᱢᱟᱥ ᱠᱮᱫᱟ, ᱱᱚᱣᱟ ᱠᱟᱛᱷᱟ ᱫᱚᱢᱮ ᱤᱧ ᱫᱩᱧ ᱟᱸᱡᱚᱢ ᱟᱠᱟᱫᱟ᱾ ᱵᱟᱝ, ᱫᱚᱢᱮ ᱜᱮ ᱟᱸᱡᱚᱢ ᱫᱚ ᱟᱸᱡᱚᱢ ᱟᱠᱟᱱ ᱜᱮᱭᱟ ᱱᱚᱣᱟ ᱫᱚ᱾ ᱠᱟᱨᱚᱱ ᱩᱱᱤ ᱵᱟᱹᱦᱩ ᱫᱚᱭ ᱫᱟᱹᱲ ᱠᱮᱫᱟ᱾ ᱦᱳᱭ᱾ ᱟᱫᱚ ᱵᱟᱭ ᱥᱚᱝᱥᱟᱨᱟ ᱚᱸᱰᱮ ᱫᱚ᱾ ᱵᱟᱭ ᱥᱚᱝᱥᱟᱨᱟ᱾ ᱛᱟᱦᱞᱮ ᱢᱟᱜᱽ ᱢᱟᱥ ᱠᱮᱫᱟᱭ ᱢᱟᱱᱮ ᱪᱮᱫ ᱮ ᱞᱟᱹᱭ ᱦᱚᱪᱚ ᱠᱮᱫᱟ? ᱥᱚᱝᱥᱟᱨ ᱮ ᱮᱦᱚᱵ ᱠᱮᱫᱟ ᱥᱮ ᱥᱚᱝᱥᱟᱨ ᱮ ᱢᱩᱪᱟᱹᱫ ᱠᱮᱫᱟ? ᱟᱫᱚ ᱢᱩᱪᱟᱹᱫ ᱠᱮᱫᱟᱭ᱾ ᱮᱠᱫᱚᱢ ᱢᱩᱪᱟᱹᱫ ᱠᱮᱫᱟᱭ᱾ ᱛᱟᱦᱞᱮ ᱥᱮᱨᱚᱠᱚᱢ ᱜᱮ ᱜᱩᱛᱤ ᱠᱟᱹᱲᱢᱤ ᱠᱚ ᱢᱟᱜᱽ ᱢᱟᱥ ᱠᱮᱫᱟ, ᱢᱟᱹᱡᱷᱤ ᱜᱚᱰᱮᱛ ᱦᱚᱸᱠᱚ ᱢᱟᱜᱽ ᱢᱟᱥ ᱠᱮᱫᱟ᱾ ᱦᱮᱸ ᱥᱮ? ᱡᱟᱦᱟᱸᱭ ᱠᱚ ᱢᱟᱹᱡᱷᱤ ᱜᱚᱰᱮᱛ ᱠᱚ ᱛᱟᱦᱮᱸ ᱠᱟᱱᱟ, ᱩᱱᱠᱩ ᱠᱚ ᱢᱟᱜᱽ ᱢᱟᱥ ᱠᱮᱫᱟ᱾ ᱦᱳᱭ᱾ ᱚᱱᱟᱛᱮ ᱱᱟᱣᱟ ᱠᱚᱠᱚ ᱵᱟᱪᱷᱟᱣ ᱠᱮᱫ ᱠᱚᱣᱟ᱾ ᱟᱫᱚ ᱩᱱᱠᱩ ᱫᱚ ᱦᱟᱸᱜ ᱢᱟᱜᱽ ᱢᱟ ᱠᱟᱹᱢᱤ ᱦᱩᱭ ᱠᱟᱱᱟ ᱛᱚ᱾ ᱡᱟᱦᱟᱸᱭ ᱛᱮᱦᱮᱧ ᱵᱚᱱ ᱢᱟᱜᱽ ᱴᱟᱺᱰᱤ ᱨᱮᱵᱚᱱ ᱵᱟᱪᱷᱟᱣ ᱠᱮᱫ ᱠᱚᱣᱟ, ᱩᱱᱠᱩ ᱢᱟ ᱛᱮᱦᱮᱧ ᱟᱫᱚ ᱠᱟᱹᱢᱤ ᱫᱚ ᱵᱟᱠᱚ ᱫᱟᱲᱮᱭᱟᱜ ᱠᱟᱱᱟ, ᱢᱟᱜᱽ ᱵᱚᱸᱜᱟ ᱠᱟᱹᱢᱤ ᱫᱚ᱾ ᱠᱟᱹᱢᱤ ᱠᱟᱛᱮ ᱵᱚᱱ ᱵᱟᱪᱷᱟᱣ ᱠᱟᱹᱢᱤ ᱠᱟᱛᱮ ᱵᱚᱱ ᱵᱟᱪᱷᱟᱣ ᱠᱮᱫ ᱠᱚᱣᱟ᱾ ᱦᱳᱭ, ᱦᱳᱭ᱾ ᱛᱟᱨᱯᱚᱨ ᱦᱟᱹᱱᱤ ᱜᱮ ᱠᱟᱹᱢᱤ ᱯᱩᱨᱟᱹᱣ ᱠᱮᱫᱟ, ᱦᱟᱹᱱᱤ ᱡᱟᱦᱟᱸᱭ ᱛᱟᱦᱮᱸ ᱠᱟᱱᱟᱭ᱾ ᱢᱟᱨᱮᱱᱤᱡ ᱜᱮ ᱱᱟᱦᱟᱜ᱾ ᱟᱫᱚ ᱱᱚᱰᱮ ᱢᱤᱫᱴᱟᱝ ᱤᱧ ᱫᱚ ᱠᱷᱟᱱ ᱠᱟᱹᱴᱤᱡ ᱦᱚᱨᱚᱵᱚᱨᱚ ᱧᱚᱜ ᱤᱧ ᱵᱩᱡᱷᱟᱹᱣ ᱮᱫᱟ, ᱪᱮᱫᱟᱜ ᱥᱮ ᱚᱱᱮ ᱵᱮᱛᱠᱩᱸᱫᱽᱨᱤ ᱰᱟᱹᱦᱤ ᱨᱮ ᱦᱟᱱᱮ ᱫᱤᱥᱚᱢ ᱦᱚᱲ ᱛᱮᱠᱚ ᱜᱚᱴᱟ ᱟᱠᱟᱫᱟ, ᱛᱮᱦᱮᱧ ᱱᱟᱜ ᱠᱷᱟᱱ ᱜᱩᱨᱩ ᱵᱟᱵᱟ ᱱᱚᱝᱠᱟᱢ ᱢᱮᱱᱮᱫ ᱛᱟᱵᱚᱱᱟᱭ, ᱟᱫᱚ ᱚᱱᱟ ᱜᱮ ᱠᱷᱟᱱ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱢᱟ ᱱᱚᱣᱟ ᱟᱯᱮ ᱠᱚᱦᱚᱸ ᱛᱩᱞᱟᱹ ᱡᱚᱠᱷᱟᱭ ᱛᱟᱵᱚᱱ ᱯᱮ᱾ ᱦᱳᱭ᱾ ᱦᱳᱭ, ᱱᱚᱣᱟ ᱤᱫᱤ ᱠᱟᱛᱮ ᱩᱭᱦᱟᱹᱨ ᱛᱟᱵᱚᱱ ᱯᱮ ᱱᱟᱦᱟᱜ ᱮᱱᱛᱮ᱾ ᱛᱮᱦᱮᱧ ᱱᱚᱰᱮ ᱠᱷᱚᱱᱟᱜ ᱞᱮ ᱨᱚᱲ ᱠᱮᱫᱟ ᱥᱮ ᱱᱚᱰᱮ ᱠᱷᱚᱱᱟᱜ ᱞᱮ ᱨᱟᱯᱟᱪᱟᱜ ᱠᱟᱱᱟ ᱢᱮᱱᱛᱮ ᱡᱮ ᱱᱚᱣᱟ ᱜᱮ ᱡᱚᱛᱷᱟᱛᱚᱜ ᱠᱟᱱᱟ, ᱱᱚᱝᱠᱟᱱᱟᱜ ᱠᱟᱛᱷᱟ ᱫᱚ ᱟᱨ ᱵᱟᱛᱟᱣ ᱯᱮ᱾ ᱦᱳᱭ᱾ ᱟᱞᱮ ᱠᱟᱛᱷᱟ ᱟᱞᱚᱯᱮ ᱵᱟᱛᱟᱣᱟ, ᱟᱞᱮ ᱫᱚ ᱟᱯᱮ ᱵᱟᱛᱟᱣ ᱦᱚᱪᱚ ᱞᱮᱠᱟᱱ ᱦᱚᱲ ᱫᱚᱞᱮ ᱵᱟᱝ ᱠᱟᱱᱟ᱾ ᱦᱳᱭ᱾ ᱦᱮᱸ ᱥᱮ? ᱢᱟ ᱟᱫᱚ ᱟᱯᱮ ᱦᱚᱸ ᱱᱚᱣᱟ ᱵᱷᱤᱰᱤᱭᱳ ᱧᱮᱞᱛᱮ ᱛᱩᱞᱟᱹ ᱡᱚᱠᱷᱟᱭ ᱛᱟᱵᱚᱱ ᱯᱮ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱡᱮ ᱚᱠᱟᱴᱟᱜ ᱫᱚ ᱡᱚᱛᱷᱟᱛᱚᱜ ᱠᱟᱱᱟ ᱢᱮᱱᱛᱮ᱾ ᱢᱟᱜᱽ ᱵᱚᱸᱜᱟ ᱯᱳᱭᱞᱳ ᱪᱟᱸᱫᱳ ᱥᱮ ᱵᱟᱦᱟ ᱵᱚᱸᱜᱟ ᱯᱳᱭᱞᱳ ᱪᱟᱸᱫᱳ? ᱵᱟᱦᱟ ᱵᱚᱸᱜᱟ ᱯᱳᱭᱞᱳ ᱪᱟᱸᱫᱳ᱾ ᱦᱳᱭ᱾ ᱦᱳᱭ, ᱟᱫᱚ ᱢᱟ ᱜᱩᱨᱩ ᱵᱟᱵᱟ ᱠᱷᱟᱱ ᱟᱨᱚ ᱡᱟᱦᱟᱸ ᱫᱤᱱ ᱚᱱᱠᱟᱱᱟᱜ ᱠᱷᱟᱱ ᱫᱟᱹᱭᱠᱟᱹ ᱡᱩᱫᱤ ᱢᱮᱱᱟᱜ ᱠᱷᱟᱱ ᱟᱫᱚ ᱫᱤᱥᱚᱢ ᱦᱚᱲ ᱴᱷᱮᱱ ᱢᱟ᱾ ᱦᱳᱭ, ᱟᱫᱚ ᱦᱟᱸᱜ ᱟᱨᱦᱚᱸᱧ ᱫᱚᱦᱲᱟᱣᱟᱜ ᱠᱟᱱᱟ᱾ ᱦᱳᱭ, ᱦᱳᱭ᱾ ᱢᱤᱫᱴᱟᱝ ᱫᱚ ᱚᱱᱮ ᱥᱠᱩᱞ ᱠᱚᱞᱮᱡᱽ ᱨᱮᱱᱟᱜ ᱥᱮᱥᱟᱱ᱾ ᱡᱟᱦᱟᱸ ᱦᱤᱞᱳᱜ ᱠᱷᱚᱱ ᱥᱮᱥᱟᱱ ᱪᱟᱹᱞᱩᱜ, ᱚᱱᱟ ᱞᱟᱦᱟ ᱨᱮᱜᱮ ᱠᱚ ᱮᱰᱢᱤᱥᱚᱱ ᱫᱚ ᱦᱩᱭᱩᱜᱼᱟ᱾ ᱦᱳᱭ᱾ ᱫᱚᱥᱟᱨ ᱫᱚ ᱦᱩᱭᱩᱜ ᱠᱟᱱᱟ ᱤᱞᱮᱠᱥᱮᱱ᱾ ᱡᱟᱦᱟᱸ ᱦᱤᱞᱳᱜ ᱵᱳᱨᱰ ᱜᱚᱴᱷᱚᱱ ᱦᱩᱭᱩᱜᱼᱟ, ᱚᱱᱟ ᱠᱷᱚᱱ ᱞᱟᱦᱟ ᱨᱮᱜᱮ ᱤᱞᱮᱠᱥᱮᱱ ᱫᱚ ᱦᱩᱭᱩᱜᱼᱟ᱾ ᱦᱩᱭᱩᱜᱼᱟ᱾ ᱛᱟᱦᱚᱞᱮ ᱥᱮᱨᱚᱠᱚᱢ ᱟᱵᱚᱨᱮᱱ ᱢᱟᱹᱡᱷᱤ ᱜᱚᱰᱮᱛ ᱡᱚᱠᱷᱚᱱ ᱠᱚ ᱠᱟᱹᱢᱤ ᱞᱟᱹᱜᱤᱫ ᱠᱚ, ᱠᱟᱹᱢᱤ ᱞᱟᱦᱟ ᱨᱮᱜᱮ ᱵᱟᱢ ᱵᱟᱪᱷᱟᱣ ᱞᱮᱠᱷᱟᱱ, ᱦᱳᱭ, ᱦᱳᱭ᱾ ᱥᱮ ᱠᱟᱹᱢᱤ ᱠᱟᱛᱮ, ᱠᱟᱹᱢᱤ ᱥᱮᱥᱚᱱ ᱮᱦᱚᱵ ᱠᱟᱛᱮᱢ ᱵᱟᱪᱷᱟᱣᱮᱭᱟ? ᱵᱟᱝ᱾ ᱟᱵᱚ ᱫᱚ ᱮᱰᱵᱷᱟᱱᱥ ᱠᱟᱱᱟ ᱵᱚᱱ᱾ ᱦᱳᱭ᱾ ᱟᱵᱚ ᱫᱚ ᱛᱟᱭᱚᱢ ᱨᱮᱱ ᱫᱚᱵᱚᱱ ᱵᱟᱝ ᱠᱟᱱᱟ ᱡᱮ ᱵᱚᱪᱷᱚᱨ ᱫᱚ ᱱᱟᱣᱟ ᱥᱮᱨᱢᱟ ᱮᱦᱚᱵ ᱟᱠᱟᱱᱟ, ᱟᱹᱣᱨᱤ ᱵᱚᱱ ᱵᱮᱱᱟᱣ ᱠᱚᱣᱟ᱾ ᱛᱟᱦᱚᱞᱮ ᱱᱟᱣᱟ ᱥᱮᱨᱢᱟ ᱨᱮ ᱢᱟᱨᱮᱱᱤᱡ ᱜᱮ ᱠᱟᱹᱢᱤ ᱠᱮᱫ ᱛᱟᱵᱚᱱᱟᱭ, ᱚᱱᱟ ᱵᱩᱡᱷᱟᱹᱜᱼᱟ ᱡᱩᱫᱤ ᱢᱟᱜᱽ ᱵᱚᱸᱜᱟ ᱠᱷᱟᱱ᱾ ᱦᱳᱭ᱾ ᱠᱤᱱᱛᱩ ᱢᱟᱜᱽ ᱵᱚᱸᱜᱟ ᱡᱩᱫᱤ ᱞᱟᱥᱴ ᱪᱟᱸᱫᱳ ᱠᱟᱱᱟ, ᱞᱟᱥᱴ ᱢᱟᱱᱛᱷ, ᱛᱟᱦᱚᱞᱮ ᱠᱷᱟᱱ ᱴᱷᱤᱠ ᱜᱮᱭᱟ, ᱢᱟᱜᱽ ᱵᱚᱸᱜᱟ ᱫᱷᱟᱹᱨᱤᱡ ᱠᱚ ᱠᱟᱹᱢᱤ ᱠᱮᱫᱟ, ᱠᱟᱹᱢᱤ ᱯᱚᱨ ᱵᱚ ᱵᱟᱪᱷᱟᱣ ᱠᱮᱫ ᱠᱚᱣᱟ, ᱵᱟᱦᱟ ᱵᱚᱸᱜᱟ ᱨᱮ ᱱᱟᱣᱟ ᱱᱟᱭᱠᱮ, ᱱᱟᱣᱟ ᱢᱟᱹᱡᱷᱤ, ᱱᱟᱣᱟ ᱫᱟᱨᱮ ᱱᱟᱹᱲᱤ, ᱱᱟᱣᱟ ᱚᱲᱟᱜ, ᱡᱚᱛᱚᱣᱟᱜ ᱜᱮ ᱱᱟᱣᱟᱜ ᱠᱟᱱᱟ᱾ ᱦᱳᱭ, ᱦᱳᱭ᱾ ᱟᱹᱰᱤ ᱪᱮᱦᱨᱟ ᱯᱚᱴᱟᱜ ᱠᱟᱱᱟ ᱵᱟᱝ? ᱟᱨ ᱚᱱᱟ ᱫᱚ ᱟᱵᱚ ᱵᱚᱱ ᱛᱷᱩᱛᱤ ᱠᱮᱫᱟ, ᱤᱧᱤᱧ ᱞᱟᱹᱭ ᱠᱮᱫ ᱛᱟᱵᱚᱱᱟ ᱡᱮ ᱚᱱᱟᱜᱮ ᱥᱟᱹᱨᱤᱭᱟ ᱟᱨ ᱚᱱᱟᱜᱮ ᱵᱟᱛᱟᱣ ᱯᱮ, ᱱᱚᱣᱟ ᱫᱚ ᱵᱟᱵᱟ ᱛᱤᱥ ᱦᱚᱸ ᱟᱞᱮ ᱫᱚ ᱵᱟᱞᱮ ᱞᱟᱹᱭ ᱠᱮᱭᱟ᱾ ᱛᱚᱵᱮ ᱱᱚᱣᱟ ᱱᱮᱦᱚᱨ ᱞᱮ ᱫᱚᱦᱚ ᱫᱟᱲᱮᱭᱟᱜᱼᱟ ᱡᱮ ᱢᱟ ᱟᱯᱮ ᱵᱤᱪᱟᱹᱨ ᱯᱮ ᱡᱮ ᱢᱟᱜᱽ ᱵᱚᱸᱜᱟ ᱜᱮ ᱯᱳᱭᱞᱳ ᱪᱟᱸᱫᱳ ᱠᱟᱱ ᱛᱟᱵᱚᱱᱟ ᱥᱮ ᱵᱟᱦᱟ ᱵᱚᱸᱜᱟ ᱯᱳᱭᱞᱳ ᱪᱟᱸᱫᱳ ᱠᱟᱱᱟ᱾ ᱡᱩᱫᱤ ᱢᱟᱜᱽ ᱵᱚᱸᱜᱟ ᱯᱳᱭᱞᱳ ᱪᱟᱸᱫᱳ ᱠᱟᱱᱟ, ᱪᱮᱫᱟᱜ? ᱟᱨ ᱡᱩᱫᱤ ᱵᱟᱦᱟ ᱵᱚᱸᱜᱟ ᱯᱳᱭᱞᱳ ᱪᱟᱸᱫᱳ ᱯᱮ ᱢᱮᱱ ᱠᱷᱟᱱ, ᱪᱮᱫᱟᱜ? ᱴᱷᱤᱠ ᱜᱮᱭᱟ? ᱠᱚᱢᱮᱱᱴ ᱛᱟᱞᱟᱛᱮ ᱠᱟᱹᱴᱤᱡ ᱞᱟᱹᱭ ᱛᱟᱵᱚᱱ ᱯᱮ᱾ ᱞᱟᱹᱭ ᱛᱟᱵᱚᱱ ᱯᱮ, ᱞᱟᱹᱭ ᱛᱟᱵᱚᱱ ᱯᱮ, ᱦᱳᱭ᱾ ᱮᱵᱚᱝ ᱱᱚᱣᱟ ᱫᱚ ᱜᱟᱹᱦᱤᱨ ᱧᱚᱜ ᱩᱭᱦᱟᱹᱨ ᱠᱟᱛᱮ᱾ ᱦᱳᱭ᱾ ᱡᱟᱦᱟᱸ ᱵᱚᱱ ᱠᱟᱹᱢᱤ ᱠᱟᱱᱟ, ᱚᱱᱟ ᱠᱟᱹᱢᱤ ᱠᱚ ᱧᱮᱞ ᱠᱟᱛᱮ, ᱡᱟᱦᱟᱸ ᱵᱚᱱ ᱨᱚᱲ ᱮᱫᱟ, ᱚᱱᱟ ᱠᱚ ᱫᱤᱥᱟᱹ ᱠᱟᱛᱮ, ᱚᱱᱠᱟ ᱠᱟᱛᱮ ᱦᱟᱸᱜ ᱵᱤᱪᱟᱹᱨ ᱛᱟᱵᱚᱱ ᱯᱮ᱾ ᱛᱟᱦᱚᱞᱮ ᱠᱷᱟᱱ ᱢᱩᱪᱟᱹᱫ ᱟᱵᱚᱱ ᱛᱮᱦᱮᱧ ᱫᱚ᱾ ᱢᱟ ᱛᱟᱦᱚᱞᱮ ᱦᱮᱸ, ᱛᱮᱦᱮᱧ ᱫᱚ ᱢᱩᱪᱟᱹᱫ ᱟᱵᱚᱱ᱾ ᱦᱳᱭ᱾ ᱚᱱᱠᱟ ᱜᱮ᱾ ᱠᱚᱢᱮᱱᱴ ᱠᱚ ᱧᱟᱢ ᱠᱷᱟᱱ ᱟᱨ ᱢᱤᱫ ᱫᱷᱟᱣ ᱵᱚᱱ ᱨᱚᱯᱚᱲᱟ ᱦᱟᱸᱜ᱾ ᱦᱳᱭ, ᱟᱨᱚ ᱵᱚᱱ ᱨᱚᱯᱚᱲᱟ ᱦᱟᱸᱜ ᱛᱟᱭᱱᱚᱢ ᱫᱟᱨᱟᱢ᱾ ᱯᱮ ᱫᱚᱦᱚ ᱞᱮᱠᱷᱟᱱ, ᱦᱮᱸ᱾ ᱱᱚᱣᱟ ᱵᱟᱠᱷᱨᱟ ᱛᱮ ᱟᱨᱚ ᱢᱤᱫ ᱫᱤᱱ ᱦᱤᱞᱳᱜ ᱵᱚᱱ ᱫᱩᱲᱩᱵᱼᱟ, ᱫᱩᱲᱩᱵ ᱧᱟᱯᱟᱢ ᱟᱵᱚᱱ ᱱᱚᱝᱠᱟ᱾ ᱟᱨ ᱵᱚᱱ ᱥᱚᱜ ᱥᱟᱰᱮᱭᱟ᱾ ᱦᱳᱭ, ᱥᱚᱜ ᱥᱟᱰᱮᱭᱟ᱾ ᱢᱟ ᱛᱟᱦᱚᱞᱮ ᱱᱤᱭᱟᱹ ᱜᱷᱟᱹᱲᱤᱡ ᱫᱚ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾